ᱟᱨ ᱦᱮᱞᱳ ᱜᱟᱛᱮ, ᱟᱨ ᱯᱩᱭᱞᱩ ᱥᱟᱱᱟᱢ ᱠᱚ ᱡᱚᱦᱟᱨ, ᱟᱨ ᱤᱧ ᱜᱮ ᱥᱩᱨᱮᱥ ᱥᱚᱨᱮᱱ᱾ ᱟᱨ ᱛᱮᱦᱮᱧᱟᱜ ᱱᱟᱣᱟ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱟᱨ ᱛᱮᱦᱮᱧᱟᱜ ᱫᱚ ᱦᱟᱸᱜ ᱛᱷᱟᱢᱵᱱᱮᱞ ᱧᱮᱞ ᱛᱮᱜᱮ ᱯᱮ ᱴᱷᱤᱠᱟᱹᱭᱮᱫ ᱛᱟᱵᱚᱱᱟ ᱦᱟᱸᱜ, ᱛᱮᱦᱮᱧ ᱫᱚ ᱚᱠᱟᱨᱤᱧ ᱦᱮᱡ ᱟᱠᱟᱱᱟ ᱟᱨ ᱪᱮᱫ ᱪᱤᱠᱟᱹᱧ ᱦᱮᱡ ᱟᱠᱟᱱᱟ ᱛᱟᱵᱚᱱ ᱦᱟᱸᱜ᱾ ᱟᱨ ᱢᱟᱲᱟᱝ ᱵᱷᱤᱰᱤᱭᱳ ᱨᱤᱧ ᱞᱟᱹᱭ ᱟᱠᱟᱫ ᱛᱟᱵᱚᱱᱟ ᱦᱟᱸᱜ ᱡᱮ ᱤᱧ ᱚᱱᱟ ᱟᱞᱮ ᱠᱤᱥ ᱠᱮᱢᱯᱟᱥ 1 ᱨᱮᱭᱟᱜ ᱯᱷᱩᱴᱵᱚᱞ ᱯᱚᱲᱤᱭᱟ ᱫᱮᱠᱷᱟᱣ ᱠᱟᱛᱮ ᱦᱟᱸᱜ ᱤᱧ ᱞᱟᱹᱭ ᱞᱮᱫ ᱟᱹᱧ ᱡᱮ ᱵᱟᱝ ᱤᱧ ᱠᱮᱢᱯᱟᱥ 2 ᱤᱧ ᱫᱮᱠᱷᱟᱣ ᱟᱯᱮ ᱛᱟᱵᱚᱱ ᱦᱟᱸᱜ᱾ ᱟᱨ ᱛᱮᱦᱮᱧ ᱫᱚ ᱛᱟᱵᱚᱱ ᱚᱸᱰᱮ ᱠᱷᱟᱹᱛᱤᱨ ᱤᱧ ᱦᱮᱡ ᱟᱠᱟᱱᱟ, ᱟᱯᱮ ᱠᱚ ᱞᱟᱹᱜᱤᱫ ᱱᱟᱣᱟᱱᱟᱜ ᱵᱷᱤᱰᱤᱭᱳᱧ ᱥᱟᱯᱲᱟᱣ ᱠᱟᱛᱮᱧ ᱟᱹᱜᱩ ᱟᱠᱟᱫᱼᱟ᱾ ᱟᱨ ᱛᱮᱦᱮᱧ ᱤᱧ ᱦᱮᱡ ᱟᱠᱟᱱᱟ ᱦᱟᱸᱜ ᱟᱞᱮ ᱠᱤᱥ ᱨᱮᱭᱟᱜ ᱠᱮᱢᱯᱟᱥ 2 ᱛᱮ ᱛᱟᱵᱚᱱ᱾ ᱟᱨ ᱫᱮᱞᱟ ᱵᱚᱱ ᱡᱟᱹᱥᱛᱤ ᱦᱟᱸᱜ ᱵᱟᱝ ᱢᱮᱱ ᱠᱟᱛᱮ ᱦᱟᱸᱜ ᱛᱮᱦᱮᱧ ᱫᱚ ᱵᱷᱤᱰᱤᱭᱳ ᱵᱚ ᱮᱛᱚᱦᱚᱵ ᱞᱮᱜᱮ᱾ ᱟᱨ ᱛᱮᱦᱮᱧ ᱫᱚᱧ ᱦᱮᱡ ᱟᱠᱟᱱ ᱛᱟᱵᱚᱱᱟ ᱦᱟᱸᱜ, ᱚᱠᱟ ᱞᱮᱠᱟᱧ ᱞᱟᱹᱭ ᱟᱯᱮᱭᱟ, ᱡᱟᱦᱟᱸ ᱦᱟᱸᱜ ᱟᱞᱮ, ᱤᱧ ᱪᱮᱛᱟᱱ ᱨᱮ ᱛᱟᱦᱮᱸ ᱠᱟᱱᱟ ᱦᱟᱸᱜ ᱛᱤᱱᱟᱹᱜ 4-5 ᱠᱞᱟᱥ ᱤᱧ ᱛᱟᱦᱮᱸ ᱠᱟᱱᱟ, ᱩᱱ ᱡᱚᱠᱷᱚᱡ ᱦᱟᱸᱜ ᱢᱤᱫᱴᱟᱝ ᱤᱧ ᱧᱮᱞ ᱛᱤᱭᱳᱜ ᱞᱮᱫᱟ ᱚᱱᱟ ᱤᱭᱟᱹ ᱦᱟᱸᱜ ᱛᱟᱵᱚᱱ ᱥᱴᱮᱰᱤᱭᱟᱢ ᱦᱟᱸᱜ᱾ ᱟᱨ ᱫᱮᱞᱟ ᱛᱮᱦᱮᱧ ᱫᱚ ᱟᱨ ᱚᱸᱰᱮ ᱜᱮᱵᱚ ᱪᱟᱞᱟᱜᱼᱟ᱾ ᱟᱨ ᱪᱮᱫ ᱥᱴᱮᱰᱤᱭᱟᱢ ᱠᱟᱱᱟ ᱚᱱᱟ ᱵᱷᱤᱰᱤᱭᱳ ᱢᱟᱫᱽᱫᱷᱚᱢ ᱛᱮ ᱦᱟᱸᱜ ᱧᱮᱞ ᱯᱮ ᱛᱟᱵᱚᱱ᱾ ᱟᱨ ᱡᱩᱫᱤ ᱯᱮ ᱡᱟᱦᱟᱸᱭ ᱠᱚᱯᱮ ᱧᱮᱞ ᱟᱠᱟᱫ ᱛᱟᱵᱚᱱ ᱢᱟᱲᱟᱝ ᱨᱮ ᱱᱚᱣᱟ ᱤᱭᱟᱹ ᱠᱚ ᱦᱟᱸᱜ ᱥᱴᱮᱰᱤᱭᱟᱢ ᱠᱚ ᱦᱟᱸᱜ, ᱚᱱᱟ ᱦᱚᱸ ᱦᱟᱸᱜ ᱤᱧ ᱞᱟᱹᱭᱟᱹᱧ ᱯᱮ᱾ ᱟᱨ ᱫᱮᱞᱟ ᱵᱚ ᱡᱟᱹᱥᱛᱤ ᱦᱟᱸᱜ ᱵᱟᱝ ᱵᱤᱞᱚᱢ ᱠᱟᱛᱮ ᱵᱷᱤᱰᱤᱭᱳ ᱵᱚ ᱮᱛᱚᱦᱚᱵ ᱞᱮᱜᱮ᱾ ᱟᱨ ᱱᱚᱜᱼᱚ ᱱᱟ ᱧᱮᱞ, ᱟᱨ ᱱᱚᱜᱼᱚ ᱱᱟ ᱯᱮ ᱧᱮᱞ ᱛᱟᱵᱚᱱ, ᱱᱚᱜᱼᱚ ᱱᱟ ᱫᱚ ᱦᱟᱸᱜ ᱪᱮᱫ ᱠᱚ ᱞᱟᱹᱭᱟ, ᱥᱩᱭᱢᱤᱝ ᱯᱩᱞ ᱦᱟᱸᱜ ᱟᱞᱮ ᱠᱤᱥ ᱨᱮᱭᱟᱜ ᱜᱮ᱾ ᱟᱨ ᱫᱮᱞᱟ ᱦᱟᱸᱜ ᱱᱚᱣᱟ ᱵᱟᱨᱮ ᱛᱮᱧ ᱞᱟᱹᱭ ᱟᱯᱮ ᱛᱟᱵᱚᱱ᱾ ᱟᱨ ᱱᱤᱛᱚᱜ ᱫᱚ ᱪᱟᱞᱟᱣ ᱩᱛᱟᱹᱨᱚᱜᱼᱟ ᱚᱱᱟ ᱥᱴᱮᱰᱤᱭᱟᱢ ᱵᱚᱞᱚᱱᱟ᱾ ᱟᱨ ᱵᱚᱞᱚ ᱠᱟᱛᱮ ᱫᱮᱞᱟ ᱱᱤᱛᱚᱜ ᱵᱷᱤᱰᱤᱭᱳ ᱵᱚ ᱵᱮᱱᱟᱣ ᱩᱛᱟᱹᱨᱟ ᱦᱟᱸᱜ᱾ ᱟᱨ ᱵᱷᱤᱰᱤᱭᱳ ᱵᱚ ᱮᱛᱚᱦᱚᱵ ᱩᱛᱟᱹᱨᱟ᱾ ᱟᱨ ᱫᱮᱞᱟ ᱵᱚᱱ ᱱᱚᱰᱮ ᱜᱮ ᱦᱟᱸᱜ ᱡᱟᱹᱥᱛᱤ ᱵᱟᱝ ᱢᱮᱱ ᱠᱟᱛᱮ ᱫᱮᱞᱟ ᱵᱚᱱ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱟᱨ ᱫᱮᱞᱟ ᱵᱚᱱ, ᱟᱨ ᱱᱚᱣᱟ ᱵᱟᱨᱮ ᱛᱟᱵᱚᱱ ᱡᱟᱦᱟᱸᱭ ᱯᱮ ᱦᱮᱡ ᱟᱠᱟᱱᱟ ᱱᱟᱣᱟ ᱜᱮ, ᱟᱨ ᱵᱟᱝ ᱡᱟᱦᱟᱸ ᱜᱮ ᱛᱚᱵᱮ ᱦᱮᱡ ᱟᱠᱟᱱᱟ, ᱵᱟᱝ ᱵᱟᱯᱮ ᱦᱮᱡ ᱟᱠᱟᱱ, ᱛᱟᱭᱱᱚᱢ ᱛᱮᱯᱮ ᱦᱮᱡ ᱟᱠᱟᱱᱟ ᱨᱮᱦᱚᱸ, ᱵᱷᱤᱰᱤᱭᱳ ᱛᱟᱵᱚᱱ ᱡᱩᱫᱤ ᱯᱮ ᱠᱩᱥᱤᱭᱟᱜ ᱠᱟᱱᱟ ᱠᱷᱟᱱ ᱞᱟᱭᱤᱠ ᱢᱟ, ᱥᱮᱭᱟᱨ ᱢᱟ, ᱠᱚᱢᱮᱱᱴ ᱢᱟ ᱛᱟᱵᱚᱱ᱾ ᱟᱨ ᱡᱩᱫᱤ ᱵᱷᱤᱰᱤᱭᱳ ᱯᱩᱨᱟᱹ ᱯᱮ ᱠᱩᱥᱤᱭᱟᱜ ᱠᱷᱟᱱ ᱫᱚ ᱱᱤᱦᱟᱹᱛ ᱜᱮ ᱟᱵᱚ ᱥᱟᱵᱥᱠᱨᱟᱭᱤᱵ ᱠᱟᱜ ᱢᱟ ᱛᱟᱵᱚᱱ᱾ ᱟᱨ ᱡᱮᱦᱮᱛᱩ ᱟᱡ ᱟᱯᱮ ᱠᱷᱟᱹᱛᱤᱨ ᱛᱮ ᱩᱱᱟᱹᱜ ᱠᱚᱥᱴᱚ ᱛᱤᱧ ᱵᱮᱱᱟᱣᱮᱫ ᱛᱟᱵᱚᱱᱟ, ᱱᱚᱣᱟ ᱨᱮ ᱥᱤᱛᱩᱝ ᱠᱟᱱᱟ ᱪᱮᱫ ᱞᱮᱠᱟ, ᱠᱷᱮᱞᱮᱵᱤᱧ ᱛᱟᱵᱚᱱ ᱵᱮᱱᱟᱣᱮᱫᱼᱟ ᱦᱟᱸᱜ᱾ ᱟᱨ ᱫᱮᱞᱟ ᱵᱚᱱ ᱯᱩᱭᱞᱩᱧ ᱫᱮᱠᱷᱟᱣ ᱟᱯᱮ ᱛᱟᱵᱚᱱ ᱦᱟᱸᱜ ᱟᱞᱮᱭᱟᱜ ᱟᱨᱪᱟᱨᱤ ᱯᱷᱤᱞᱰ, ᱟᱨ ᱚᱱᱟ ᱛᱟᱭᱚᱢ ᱛᱮᱧ ᱫᱮᱠᱷᱟᱣ ᱟᱯᱮᱭᱟ ᱟᱞᱮᱭᱟᱜ ᱦᱟᱸᱜ ᱥᱩᱭᱢᱤᱝ ᱯᱩᱞ ᱟᱞᱮ ᱠᱤᱥ ᱨᱮᱭᱟᱜ᱾ ᱟᱨ ᱫᱮᱞᱟ ᱵᱚᱱ ᱵᱷᱤᱰᱤᱭᱳ ᱵᱟᱝ ᱫᱮᱨᱤ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱱᱚᱜᱼᱚ ᱱᱚᱣᱟ ᱛᱟᱵᱚᱱ ᱦᱟᱸᱜ ᱯᱷᱟᱭᱱᱟᱞᱤ ᱥᱮᱴᱮᱨ ᱮᱱᱟ ᱛᱟᱵᱚᱱ ᱥᱴᱮᱰᱤᱭᱟᱢ ᱛᱮ ᱦᱟᱸᱜ, ᱧᱮᱞ ᱞᱮᱫ ᱯᱮ᱾ ᱟᱨ ᱱᱚᱜᱼᱚ ᱱᱚᱣᱟ ᱫᱚ ᱦᱟᱸᱜ ᱤᱧ ᱡᱮᱛᱮ ᱛᱟᱦᱮᱸ ᱠᱟᱹᱱᱟᱹᱧ ᱛᱟᱞᱟᱝ ᱛᱨᱤᱛᱤᱭᱚ ᱪᱮ ᱫᱩᱛᱤᱭᱚ ᱥᱮ ᱩᱱ ᱡᱚᱠᱷᱚᱱ ᱠᱟᱛᱮ ᱱᱚᱣᱟ ᱦᱟᱸᱜ ᱫᱩᱧ ᱧᱮᱞ ᱛᱤᱭᱳᱜ ᱟᱠᱟᱫᱼᱟ᱾ ᱟᱨ ᱢᱟᱲᱟᱝ ᱛᱟᱵᱚᱱ ᱢᱟᱲᱟᱝ ᱥᱮᱫ, ᱢᱟᱲᱟᱝ ᱛᱟᱦᱮᱱ ᱮᱴᱟᱜ ᱥᱮᱫ ᱨᱮ ᱛᱟᱦᱮᱸ ᱠᱟᱱᱟ, ᱱᱤᱛᱚᱜ ᱫᱚ ᱦᱟᱸᱜ ᱠᱚ ᱩᱪᱟᱹᱲ ᱟᱠᱟᱫ ᱱᱚᱰᱮ ᱦᱟᱸᱜ, ᱢᱟᱱᱮ ᱟᱞᱮ ᱱᱚᱣᱟ ᱤᱭᱟᱹ ᱥᱮᱫ ᱦᱟᱸᱜ, ᱠᱮᱢᱯᱟᱥ 2 ᱥᱮᱫ᱾ ᱟᱨ ᱱᱚᱜᱼᱚᱭ ᱧᱮᱞᱮᱫ ᱛᱟᱵᱚᱱ ᱵᱷᱤᱭᱩ ᱠᱚ ᱪᱮᱫ ᱞᱮᱠᱟ ᱧᱮᱞᱚᱜ ᱠᱟᱱᱟ ᱦᱟᱸᱜ, ᱤᱧ ᱞᱟᱹᱭᱟᱹᱧ ᱯᱮ ᱠᱚᱢᱮᱱᱴ ᱢᱟᱫᱽᱫᱷᱚᱢ ᱛᱮ, ᱦᱮᱸ᱾ ᱟᱨ ᱱᱚᱣᱟ ᱯᱟᱪᱷᱮ ᱫᱚ ᱱᱚᱣᱟ ᱚᱲᱟᱜ ᱠᱚ ᱵᱮᱱᱟᱣᱮᱫ ᱛᱟᱵᱚᱱ ᱛᱤᱥ ᱠᱚ ᱫᱟᱜ, ᱤᱧ ᱯᱟᱞᱮ ᱯᱞᱟᱥ 2 ᱯᱷᱟᱥᱴ ᱤᱭᱟᱨ ᱪᱮ ᱥᱮᱠᱮᱱᱰ ᱤᱭᱟᱨ ᱧᱮᱞᱚᱜ ᱠᱟᱱᱟ, ᱩᱱ ᱡᱚᱠᱷᱚᱱ ᱫᱚ ᱱᱚᱣᱟ ᱚᱲᱟᱜ ᱠᱚ ᱵᱮᱱᱟᱣᱮᱫ ᱛᱟᱦᱮᱸᱫ᱾ ᱟᱨ ᱡᱩᱫᱤ ᱵᱷᱤᱰᱤᱭᱳ ᱛᱟᱵᱚᱱ ᱵᱮᱥ ᱯᱮ ᱵᱩᱡᱷᱟᱹᱣᱮᱫᱼᱟ ᱦᱟᱸᱜ, ᱱᱤᱛᱚᱜ ᱞᱟᱭᱤᱠ ᱢᱟ, ᱥᱮᱭᱟᱨ ᱢᱟ ᱛᱟᱵᱚᱱ᱾ ᱟᱨ ᱱᱚᱜᱼᱚ ᱱᱚᱣᱟ ᱠᱚᱨᱮ ᱦᱟᱸᱜ ᱪᱮᱫ ᱞᱮᱠᱟ ᱦᱟᱸᱜ ᱤᱧ ᱞᱟᱹᱭ ᱟᱯᱮ ᱠᱟᱱᱟ, ᱡᱩᱫᱤ ᱡᱟᱦᱟᱸᱭ ᱜᱮᱯᱮ ᱦᱮᱡ ᱟᱠᱟᱱᱟ ᱱᱚᱣᱟ ᱠᱚᱨᱮ ᱛᱟᱵᱚᱱ ᱦᱟᱸᱜ, ᱚᱱᱟ ᱤᱧ ᱦᱟᱸᱜ ᱞᱟᱹᱭᱟᱹᱧ ᱯᱮ᱾ ᱟᱨ ᱫᱮᱞᱟ ᱵᱚᱱ ᱦᱟᱸᱜ ᱚᱸᱰᱮ ᱪᱮᱫ ᱚᱞ ᱟᱠᱟᱱᱟ ᱪᱮᱫ ᱵᱟᱝᱟ ᱦᱟᱸᱜ, ᱫᱮᱞᱟᱧ ᱫᱮᱠᱷᱟᱣ ᱟᱵᱮᱱᱟ ᱱᱚᱛᱮ᱾ ᱟᱨ ᱱᱤᱱᱟᱹ ᱢᱟᱨᱟᱝ ᱦᱟᱸᱜ ᱱᱚᱰᱮ ᱫᱚ ᱛᱟᱵᱚᱱ ᱡᱚᱛᱚ ᱦᱟᱸᱜ ᱟᱞᱮ ᱠᱤᱥ ᱯᱤᱞᱟ ᱦᱮᱡ ᱠᱮᱜᱼᱟ ᱟᱨ ᱵᱟᱝ ᱠᱤᱴ ᱯᱤᱞᱟ ᱦᱚᱸ ᱡᱚᱛᱚ ᱜᱮ ᱱᱚᱰᱮ ᱫᱚ ᱯᱷᱨᱤ ᱛᱮᱜᱮ ᱠᱚ ᱤᱭᱟᱹᱜ ᱠᱟᱱᱟ, ᱢᱟᱱᱮ ᱴᱨᱮᱱᱤᱝ ᱠᱚ ᱤᱫᱤᱭᱟ ᱯᱷᱨᱤ᱾ ᱯᱷᱨᱤ, ᱯᱩᱨᱟᱹ ᱯᱷᱨᱤ ᱛᱮᱜᱮ ᱛᱟᱵᱚᱱ ᱦᱟᱸᱜ, ᱪᱮᱫ ᱦᱚᱸ ᱢᱟᱱᱮ 1 ᱴᱟᱠᱟ ᱯᱩᱭᱥᱟᱹ ᱮᱢ ᱵᱟᱭ ᱯᱟᱲᱟᱜᱼᱟ᱾ ᱱᱚᱛᱮ ᱟᱨ ᱱᱚᱰᱮ ᱫᱚ ᱠᱤᱴ ᱠᱚᱦᱚᱸ, ᱠᱤᱴ ᱨᱮᱱ ᱠᱚ ᱦᱤᱡᱩᱜ ᱟᱠᱚ᱾ ᱠᱤᱥ ᱨᱮ, ᱟᱨ ᱱᱚᱣᱟ ᱫᱚ ᱚᱲᱟᱜ ᱫᱚ ᱦᱟᱸᱜ ᱛᱚ ᱱᱟᱣᱟ ᱱᱟᱣᱟ ᱠᱚ ᱵᱮᱱᱟᱣᱮᱫ ᱛᱟᱵᱚᱱ ᱦᱟᱸᱜ᱾ ᱤᱧ ᱦᱚᱸ ᱦᱟᱸᱜ ᱵᱟᱹᱧ ᱧᱮᱞ ᱟᱠᱟᱫᱼᱟ, ᱱᱤᱭᱟᱹ ᱫᱷᱟᱣ ᱩᱛᱟᱹᱨᱤᱧ ᱧᱮᱞᱮᱫᱼᱟ ᱦᱟᱸᱜ, ᱟᱹᱰᱤ ᱢᱟᱨᱟᱝ ᱠᱚ ᱚᱲᱟᱜ ᱠᱮᱜᱼᱟ᱾ ᱛᱚ ᱦᱟᱸᱜ ᱵᱚᱞᱚ ᱦᱩᱭ ᱟᱠᱟᱱᱟ ᱥᱴᱮᱰᱤᱭᱟᱢ ᱵᱷᱤᱛᱤᱨ ᱛᱮ᱾ ᱟᱨ ᱱᱚᱰᱮ ᱫᱚ ᱱᱚᱰᱮ ᱢᱤᱫᱴᱟᱝ ᱦᱤᱥᱴᱨᱤ ᱛᱟᱦᱮᱸ ᱠᱟᱱᱟ ᱛᱟᱵᱚᱱ, ᱤᱧ ᱡᱮᱛᱮ ᱦᱟᱸᱜ 4-5 ᱠᱞᱟᱥ ᱤᱧ ᱚᱞᱚᱜ ᱠᱟᱱ ᱛᱟᱦᱮᱱ, ᱩᱱ ᱡᱚᱠᱷᱚᱱ ᱫᱚ ᱢᱤᱫᱴᱟᱝ ᱪᱤᱞᱤ ᱨᱚᱧᱡᱤᱛ ᱱᱟᱭᱮᱠ, ᱢᱤᱫᱴᱟᱝ ᱵᱮᱥ ᱠᱷᱮᱞᱳᱰᱤ ᱛᱟᱦᱮᱸ ᱠᱟᱱ ᱛᱟᱦᱮᱱᱟ, ᱤᱧ ᱧᱮᱞ ᱛᱤᱭᱳᱜ ᱞᱮᱫᱮᱭᱟᱹᱧ᱾ ᱟᱨ ᱩᱱᱤ ᱫᱚ, ᱩᱱᱤ ᱨᱚᱧᱡᱤᱛ ᱱᱟᱭᱮᱠ ᱫᱚ ᱠᱮᱣᱚᱱᱡᱷᱚᱨ ᱨᱤᱱᱤᱡ ᱠᱟᱱ ᱛᱟᱦᱮᱸᱱ ᱛᱟᱵᱚᱱ᱾ ᱟᱨ ᱟᱞᱮ ᱛᱟᱦᱮᱸ ᱡᱚᱠᱷᱚᱱ ᱫᱚ ᱩᱱᱤ ᱜᱮ ᱛᱟᱦᱮᱸᱫ ᱵᱮᱥ ᱱᱚᱰᱮ, ᱢᱟᱱᱮ ᱵᱮᱥ ᱯᱚᱯᱩᱞᱟᱨ ᱛᱟᱦᱮᱸ ᱠᱟᱱᱟᱭ ᱛᱟᱦᱮᱸᱫ, ᱯᱩᱨᱟᱹ ᱠᱚ ᱢᱟᱱᱮ ᱠᱤᱥ ᱨᱮ ᱯᱩᱨᱟᱹ ᱯᱷᱮᱢᱟᱥ ᱞᱮᱱ ᱛᱟᱦᱮᱸᱫ ᱡᱮ᱾ ᱟᱨ ᱪᱮᱫ ᱞᱟᱹᱭ ᱯᱮᱭᱟ, ᱛᱟᱨᱯᱚᱨᱮ ᱚᱱᱟ ᱯᱚᱨᱮ ᱟᱹᱰᱤ ᱜᱟᱱ ᱠᱚ ᱦᱮᱡ ᱮᱱᱟ᱾ ᱛᱟᱨᱯᱚᱨᱮ ᱱᱤᱛᱚᱜ ᱢᱟ ᱦᱟᱸᱜ ᱛᱚ ᱟᱞᱮ ᱠᱞᱟᱥ ᱵᱮᱪ ᱠᱚᱦᱚᱸ ᱠᱚ ᱥᱤᱱᱤᱭᱚᱨ ᱤᱫᱤᱭᱮᱱᱟ, ᱥᱤᱱᱤᱭᱚᱨ ᱢᱟ ᱡᱚᱛᱚ ᱜᱮ ᱛᱚ ᱵᱮᱱᱟᱣᱮᱫ ᱠᱚ ᱵᱮᱥ ᱜᱮ, ᱢᱟᱱᱮ ᱵᱮᱥ ᱜᱮᱠᱚ ᱮᱱᱮᱡ ᱠᱟᱱᱟ ᱦᱟᱸᱜ᱾ ᱟᱨ ᱤᱧ ᱛᱟᱦᱮᱸ ᱡᱚᱠᱷᱚᱱ ᱫᱚ ᱩᱱ ᱡᱚᱠᱷᱚᱱ ᱫᱚ ᱯᱩᱨᱟᱹ ᱛᱟᱦᱮᱸ ᱠᱟᱱᱟ ᱨᱚᱧᱡᱤᱛ ᱱᱟᱭᱮᱠ ᱜᱮ ᱛᱟᱵᱚᱱ, ᱟᱨ ᱩᱱᱤ ᱦᱟᱸᱜ ᱫᱮᱠᱷᱟᱣ ᱯᱮᱭᱟᱹᱧ ᱛᱟᱵᱚᱱ ᱦᱟᱸᱜ ᱯᱷᱳᱴᱳ ᱠᱚᱨᱮ ᱦᱟᱸᱜ᱾ ᱟᱨ ᱟᱹᱰᱤ ᱵᱮᱥ ᱮᱱᱮᱡ ᱛᱟᱦᱮᱱ ᱩᱱᱤ ᱛᱟᱵᱚᱱ, ᱟᱹᱰᱤ ᱵᱮᱥ ᱮᱱᱮᱡ ᱛᱟᱦᱮᱱ᱾ ᱞᱟᱹᱭᱟ ᱠᱚ ᱡᱮ ᱵᱟᱝ ᱢᱟᱲᱟᱝ ᱛᱟᱦᱮᱸ ᱡᱮᱛᱮ ᱩᱱᱤ ᱟᱞᱮ ᱰᱚᱠᱴᱚᱨ ᱥᱟᱢᱚᱱᱛ ᱥᱟᱨ ᱮ ᱞᱟᱹᱭ ᱵᱟᱲᱟᱭ ᱛᱟᱦᱮᱱ ᱡᱮ ᱵᱟᱝ ᱩᱱᱤ ᱨᱚᱧᱡᱤᱛ ᱱᱟᱭᱮᱠ ᱫᱚ ᱢᱤᱫᱴᱟᱝ ᱥᱤᱠᱟᱹᱨᱤ ᱛᱟᱦᱮᱸ ᱠᱟᱱ ᱛᱟᱦᱮᱱᱟ, ᱥᱤᱠᱟᱹᱨᱤ ᱢᱟᱱᱮ᱾ ᱛᱟᱨᱯᱚᱨᱮ ᱚᱱᱛᱮ ᱪᱟᱞᱟᱣᱮᱱᱟ ᱠᱚ, ᱛᱚ ᱧᱮᱞ ᱠᱮᱫᱮᱭᱟ ᱠᱚ ᱵᱟᱝ ᱢᱤᱫᱴᱟᱝ ᱥᱤᱠᱟᱹᱨᱤ ᱠᱟᱱᱟᱭ᱾ ᱛᱟᱨᱯᱚᱨᱮ ᱚᱞ ᱛᱟᱦᱮᱸ ᱵᱟᱭ ᱚᱞᱚᱜ ᱠᱟᱱᱟ, ᱛᱟᱨᱯᱚᱨᱮ ᱩᱱᱤ ᱩᱱ ᱡᱚᱠᱷᱚᱱ ᱜᱮ ᱦᱩᱰᱤᱧ ᱦᱩᱰᱤᱧ ᱠᱷᱚᱱᱟᱜ ᱠᱚ ᱥᱟᱵ ᱟᱹᱜᱩ ᱠᱮᱫᱟ ᱚᱱᱟ ᱠᱤᱥ ᱛᱮ᱾ ᱟᱨ ᱠᱤᱥ ᱛᱮ ᱯᱟᱲᱦᱟᱣ ᱠᱟᱛᱮ ᱦᱟᱸᱜ ᱛᱟᱨᱯᱚᱨ ᱱᱚᱰᱮ ᱦᱟᱸᱜ ᱱᱤᱛᱚᱜ ᱫᱚ ᱯᱟᱲᱦᱟᱣ ᱯᱟᱲᱦᱟᱣ ᱥᱟᱶ ᱛᱮ ᱱᱚᱰᱮ ᱦᱟᱸᱜ ᱮᱱᱮᱡ ᱠᱟᱱ ᱛᱟᱦᱮᱱ ᱟᱠᱪᱟᱨ ᱯᱷᱤᱞᱰ᱾ ᱟᱨ ᱱᱚᱜᱼᱚ ᱧᱮᱞᱮᱫ ᱯᱮ ᱱᱚᱜᱼᱚ ᱱᱚᱝᱠᱟ ᱢᱮᱱᱟᱜ ᱛᱟᱵᱚᱱᱟ ᱟᱠᱪᱟᱨ ᱯᱷᱤᱞᱰ ᱫᱚ ᱦᱟᱸᱜ, ᱱᱚᱜᱼᱚ ᱧᱮᱞᱮᱫ ᱯᱮ᱾ ᱛᱟᱨᱯᱚᱨᱮ ᱚᱸᱰᱮ ᱠᱷᱚᱱᱟᱜ ᱜᱮ ᱦᱟᱸᱜ ᱱᱚᱰᱮ ᱫᱚ ᱯᱩᱨᱟᱹ ᱯᱷᱮᱢᱟᱥ ᱞᱮᱱ ᱛᱟᱦᱮᱸᱫ, ᱢᱟᱱᱮ ᱟᱞᱮ ᱠᱤᱥ ᱨᱤᱱᱤᱡ ᱫᱚ ᱛᱟᱦᱮᱸᱫ ᱩᱱᱤ ᱨᱚᱧᱡᱤᱛ ᱱᱟᱭᱮᱠ ᱜᱮ ᱛᱟᱦᱮᱸ ᱯᱷᱮᱢᱟᱥ ᱞᱮᱱ ᱛᱟᱦᱮᱸᱫ᱾ ᱚᱱᱟ ᱯᱚᱨᱮ ᱯᱚᱨᱮ ᱱᱤᱛᱚᱜ ᱟᱹᱰᱤᱜᱟᱱ ᱠᱚ ᱤᱭᱟᱹᱭᱮᱱᱟ ᱦᱟᱸᱜ᱾ ᱟᱨ ᱱᱤᱛᱚᱜ ᱧᱮᱞ ᱫᱟᱲᱮᱭᱟᱜ ᱠᱟᱱᱟ ᱛᱟᱵᱚᱱ ᱦᱟᱸᱜ ᱪᱮᱫ ᱞᱮᱠᱟ ᱵᱩᱡᱷᱟᱹᱜ ᱠᱟᱱᱟ ᱯᱮ, ᱪᱮᱫ ᱞᱮᱠᱟ ᱵᱟᱝᱟ ᱦᱟᱸᱜ, ᱤᱧ ᱚᱱᱟ ᱦᱚᱸ ᱤᱧ ᱠᱚᱢᱮᱱᱴ ᱢᱟᱫᱽᱫᱷᱚᱢ ᱛᱮ ᱞᱟᱹᱭᱟᱹᱧ ᱯᱮ ᱛᱟᱵᱚᱱ᱾ ᱟᱨ ᱡᱩᱫᱤ ᱵᱮᱥ ᱯᱮ ᱵᱩᱡᱷᱟᱹᱣᱮᱫ ᱛᱟᱵᱚᱱᱟ ᱚᱱᱟ ᱦᱚᱸ ᱦᱟᱸᱜ ᱤᱧ ᱞᱟᱹᱭᱟᱹᱧ ᱯᱮ᱾ ᱟᱨ ᱡᱟᱹᱥᱛᱤ ᱦᱚᱸ ᱵᱟᱝ ᱫᱮᱨᱤ ᱠᱟᱛᱮ ᱦᱟᱸᱜ ᱟᱹᱰᱤ ᱥᱤᱛᱩᱝ ᱥᱤᱛᱩᱝ ᱦᱮᱡ ᱟᱠᱟᱱᱟ ᱛᱟᱵᱚᱱ ᱦᱟᱸᱜ, ᱪᱮᱫ ᱤᱧ ᱢᱮᱛᱟᱢᱟ, ᱟᱨ ᱵᱷᱤᱰᱤᱭᱳ ᱢᱟ ᱵᱮᱱᱟᱣ ᱦᱩᱭᱩᱜᱼᱟ ᱛᱟᱵᱚᱱ᱾ ᱟᱨ ᱥᱟᱹᱨᱤ ᱠᱟᱛᱷᱟ ᱱᱚᱣᱟ ᱠᱟᱱᱟ ᱦᱟᱸᱜ ᱯᱟᱞᱮᱱ ᱱᱚᱣᱟ ᱯᱚᱨᱮ ᱫᱚ ᱛᱟᱵᱚᱱ ᱦᱟᱸᱜ ᱵᱷᱤᱰᱤᱭᱳ ᱫᱚ ᱦᱟᱸᱜ ᱯᱟᱞᱮᱱ ᱵᱟᱹᱧ ᱟᱯᱞᱳᱰᱟ ᱦᱟᱛᱟᱲᱟ᱾ ᱪᱮᱫ ᱞᱮᱠᱟᱛᱮ ᱤᱧᱟᱹᱜ ᱫᱚ ᱯᱚᱨᱤᱠᱠᱷᱟ ᱛᱤᱧ ᱢᱮᱱᱟᱜᱼᱟ ᱜᱟᱯᱟ ᱠᱚᱫᱚ ᱦᱟᱸᱜ᱾ ᱟᱫᱚ ᱯᱚᱨᱤᱠᱠᱷᱟ ᱮᱢ ᱵᱟᱲᱟ ᱠᱟᱛᱮ ᱦᱟᱸᱜ ᱤᱧ ᱟᱯᱞᱳᱰᱟ ᱛᱟᱵᱚᱱ ᱵᱷᱤᱰᱤᱭᱳ ᱠᱚᱫᱚ᱾ ᱱᱚᱜᱼᱚᱭ ᱱᱚᱝᱠᱟ ᱧᱮᱞ ᱫᱟᱲᱮᱭᱟᱜ ᱠᱟᱱᱟ ᱯᱮ᱾ ᱟᱨ ᱱᱚᱜᱼᱚ ᱱᱚᱣᱟ ᱠᱚᱨᱮ ᱦᱚᱸ ᱟᱹᱰᱤ ᱜᱟᱱ ᱜᱮ ᱢᱟᱫ ᱠᱚ ᱢᱮᱱᱟᱜ ᱜᱮᱭᱟ, ᱟᱹᱰᱤ ᱜᱟᱱ᱾ ᱱᱚᱜᱼᱚᱭ ᱧᱮᱞ ᱧᱮᱞ ᱯᱮ ᱪᱮᱫ ᱞᱮᱠᱟ ᱦᱟᱸᱜ ᱧᱮᱞ᱾ ᱦᱮᱸ, ᱟᱹᱰᱤ ᱫᱤᱱ ᱯᱚᱨᱮᱧ ᱦᱮᱡ ᱮᱱᱟ ᱛᱚ, ᱟᱹᱰᱤ ᱫᱤᱱ ᱯᱚᱨᱮ ᱦᱩᱭᱱᱟ, ᱟᱹᱰᱤ ᱫᱤᱱ ᱯᱚᱨᱮᱧ ᱦᱮᱡ ᱟᱠᱟᱱᱟ᱾ ᱱᱚᱰᱮ ᱫᱚ ᱚᱱᱠᱟ ᱢᱟᱲᱟᱝ ᱫᱚ ᱵᱟᱹᱧ ᱦᱮᱡ ᱵᱟᱲᱟ ᱟᱠᱟᱱ ᱛᱟᱵᱚᱱᱟ, ᱢᱟᱱᱮ 1 ᱥᱟᱞ ᱛᱮ 2 ᱵᱚᱨᱥᱚ ᱦᱩᱭᱩᱜ ᱠᱟᱱᱟ ᱦᱟᱸᱜ ᱱᱚᱰᱮᱧ ᱦᱮᱡ ᱮᱱᱟ ᱛᱮᱦᱮᱧ ᱩᱛᱟᱹᱨ ᱦᱟᱸᱜ᱾ ᱟᱨ ᱦᱟᱸᱜ ᱚᱸᱰᱮ ᱮᱞᱟᱣᱩᱰ ᱜᱮᱭᱟ ᱪᱮ ᱵᱟᱝ ᱵᱟᱹᱧ ᱵᱟᱲᱟᱭᱟ, ᱤᱧ ᱦᱚᱸ ᱟᱫᱚ ᱥᱟᱨ ᱠᱚ ᱵᱟᱠᱚ ᱛᱟᱦᱮᱸ ᱠᱟᱱ ᱠᱷᱟᱹᱛᱤᱨ ᱤᱧ ᱵᱚᱞᱚ ᱩᱛᱟᱹᱨ ᱟᱠᱟᱱᱟ ᱦᱟᱸᱜ᱾ ᱯᱟᱞᱮ ᱦᱟᱸᱜ ᱪᱮᱫ ᱦᱚᱸ ᱠᱚ ᱢᱮᱱᱟ, ᱢᱮᱱᱫᱚ ᱡᱮ ᱢᱟᱲᱟᱝ ᱦᱚᱨ ᱨᱮ ᱵᱚᱞᱚ ᱟᱠᱟᱱ ᱜᱮᱭᱟ᱾ ᱟᱨ ᱱᱚᱜᱼᱚ ᱱᱚᱝᱠᱟ ᱛᱟᱵᱚᱱ ᱧᱮᱞ ᱵᱟᱲᱟᱭᱮᱫ ᱯᱮ᱾ ᱟᱨ ᱛᱟᱨ ᱱᱤᱛᱚᱜ ᱦᱟᱸᱜ, ᱟᱨ ᱛᱟᱨ ᱱᱚᱰᱮᱱᱟᱜ ᱵᱷᱤᱰᱤᱭᱳ ᱵᱟᱲᱟ ᱠᱟᱛᱮ ᱛᱟᱵᱚᱱ ᱦᱟᱸᱜ ᱤᱧ ᱪᱟᱞᱟᱜᱼᱟ ᱥᱩᱭᱢᱤᱝ ᱯᱩᱞ, ᱚᱱᱟ ᱵᱷᱤᱰᱤᱭᱳ ᱨᱮᱜᱮ ᱢᱮᱱᱟᱜ ᱛᱟᱵᱚᱱ ᱦᱟᱸᱜ᱾ ᱟᱨ ᱚᱱᱟ ᱥᱩᱭᱢᱤᱝ ᱯᱩᱞ ᱨᱮᱦᱚᱸ ᱛᱟᱵᱚᱱ ᱜᱤᱫᱽᱨᱟᱹ ᱠᱚ ᱯᱩᱨᱟᱹ ᱯᱷᱨᱤ ᱛᱮᱠᱚ ᱦᱤᱡᱩᱜᱼᱟ, ᱟᱞᱮ ᱠᱤᱥ ᱯᱞᱮᱭᱟᱨ ᱟᱨ ᱵᱟᱝ ᱠᱤᱰ ᱯᱞᱮᱭᱟᱨ ᱦᱚᱸ᱾ ᱱᱚᱰᱮ ᱫᱚ ᱯᱩᱨᱟᱹ ᱢᱟᱱᱮ ᱢᱟᱨᱟᱝ ᱢᱟᱨᱟᱝ ᱢᱟᱱᱮ ᱢᱮᱜᱟ ᱢᱮᱪ ᱦᱩᱭᱩᱜᱼᱟ ᱛᱟᱵᱚᱱ᱾ ᱟᱨ ᱱᱚᱰᱮ ᱦᱚᱸ ᱡᱚᱛᱚ ᱯᱷᱨᱤ ᱛᱮᱜᱮ ᱠᱚ ᱯᱟᱨᱴᱤᱥᱤᱯᱮᱴᱟ, ᱡᱚᱛᱚ ᱡᱟᱦᱟᱸ ᱟᱞᱮ ᱠᱤᱥ ᱯᱞᱮᱭᱟᱨ ᱟᱨ ᱵᱟᱝ ᱠᱤᱰ ᱯᱞᱮᱭᱟᱨ᱾ ᱟᱨ ᱫᱮᱞᱟ ᱵᱚᱱ, ᱟᱨ ᱩᱱᱠᱩ ᱢᱟᱱᱮ ᱯᱷᱨᱤ ᱛᱮᱜᱮ ᱯᱟᱨᱴᱤᱥᱤᱯᱮᱴ ᱠᱟᱛᱮ ᱢᱟᱨᱟᱝ ᱢᱟᱨᱟᱝ ᱯᱨᱟᱭᱤᱡᱽ ᱠᱚ ᱡᱤᱛᱟᱹᱣᱟ ᱛᱟᱵᱚᱱ ᱦᱟᱸᱜ᱾ ᱟᱨ ᱚᱱᱟ ᱦᱚᱸᱧ ᱫᱮᱠᱷᱟᱣ ᱟᱯᱮᱭᱟ ᱛᱟᱵᱚᱱ, ᱫᱮᱞᱟ ᱦᱟᱸᱜ ᱤᱧ ᱵᱷᱤᱰᱤᱭᱳ ᱛᱟᱵᱚᱱ ᱠᱚᱱᱴᱤᱱᱤᱭᱩ ᱛᱟᱦᱮᱱ ᱢᱟ᱾ ᱟᱨ ᱫᱮᱞᱟ ᱵᱚᱱ ᱮᱦᱚᱵ ᱞᱮᱜᱮ ᱱᱚᱰᱮ ᱜᱮ᱾ ᱛᱟᱵᱚᱱ ᱧᱮᱞᱚᱜ ᱠᱟᱱᱟ, ᱪᱮᱫ ᱞᱮᱠᱟ ᱧᱮᱞᱚᱜ ᱠᱟᱱᱟ ᱛᱟᱵᱚᱱ ᱦᱟᱸᱜ, ᱠᱚᱢᱮᱱᱴ ᱢᱟᱫᱽᱫᱷᱚᱢ ᱛᱮ ᱞᱟᱹᱭᱟᱹᱧ ᱯᱮ ᱛᱟᱵᱚᱱ ᱦᱟᱸᱜ᱾ ᱥᱤᱛᱩᱝ ᱠᱟᱱ ᱛᱟᱦᱮᱸᱫ, ᱟᱹᱰᱤ ᱞᱚᱞᱚ ᱜᱮ ᱵᱩᱡᱷᱟᱹᱜ ᱠᱟᱱᱟ ᱛᱟᱵᱚᱱ᱾ ᱟᱨ ᱱᱚᱝᱠᱟ ᱦᱟᱸᱜ ᱢᱮᱱᱟᱜ ᱛᱟᱵᱚᱱ, ᱪᱮᱫ ᱚᱞ ᱠᱟᱱᱟ, ᱠᱤᱴ ᱠᱤᱥ ᱤᱱᱴᱟᱨᱱᱮᱥᱱᱟᱞ, ᱪᱮᱫ ᱚᱞ ᱠᱟᱱᱟ, ᱤᱱᱴᱟᱨᱱᱮᱥᱱᱟᱞ ᱟᱨᱪᱟᱨᱤ ᱥᱴᱮᱰᱤᱭᱟᱢ᱾ ᱤᱧ ᱫᱚ ᱯᱟᱲᱦᱟᱣ ᱦᱚᱸ ᱡᱟᱹᱥᱛᱤ ᱵᱟᱠᱚ ᱵᱟᱲᱟᱭᱟ᱾ ᱟᱨ ᱱᱚᱝᱠᱟ ᱧᱮᱞ ᱯᱮ ᱛᱟᱵᱚᱱ, ᱦᱮᱸ, ᱱᱚᱜᱼᱚ ᱱᱚᱝᱠᱟ᱾ ᱟᱨ ᱫᱮᱞᱟ ᱵᱚᱱ ᱦᱟᱸᱜ ᱫᱮᱠᱷᱟᱣ ᱯᱮ ᱠᱟᱱᱟ ᱵᱷᱤᱰᱤᱭᱳ ᱡᱚᱛᱚ᱾ ᱟᱨ ᱡᱟᱦᱳ ᱛᱟᱵᱚᱱ ᱟᱹᱰᱤ ᱞᱟᱸᱜᱟ ᱞᱟᱸᱜᱟᱧ ᱵᱩᱡᱷᱟᱹᱣᱮᱫ ᱛᱟᱵᱚᱱ, ᱤᱧ ᱦᱚᱸ ᱞᱟᱸᱜᱟ ᱜᱚᱫ ᱱᱟᱹᱧ ᱞᱟᱸᱜᱟ ᱫᱚ ᱛᱟᱵᱚᱱ ᱦᱟᱸᱜ᱾ ᱟᱨ ᱯᱚᱲᱤᱭᱟ ᱠᱚ ᱪᱮᱫ ᱞᱮᱠᱟ ᱧᱮᱞᱚᱜ ᱠᱟᱱᱟ ᱛᱟᱵᱚᱱ ᱧᱮᱞ ᱯᱮ, ᱱᱚᱜᱼᱚ ᱱᱚᱝᱠᱟ ᱦᱟᱸᱜ᱾ ᱱᱚᱣᱟ ᱨᱮᱭᱟᱜ ᱵᱷᱤᱭᱩ ᱫᱚ ᱦᱟᱸᱜ ᱱᱚᱜᱼᱚ ᱱᱚᱝᱠᱟ ᱪᱮᱫ ᱞᱮᱠᱟ ᱟᱹᱰᱤ ᱪᱮᱦᱨᱟ ᱧᱮᱞᱚᱜ ᱠᱟᱱᱟ ᱛᱟᱵᱚᱱ, ᱡᱮᱦᱮᱛᱩ ᱜᱷᱟᱥ ᱜᱮᱭᱟ ᱥᱮ, ᱜᱚᱴᱟ ᱜᱮ ᱦᱟᱸᱜ ᱢᱟᱱᱮ ᱜᱷᱟᱥ ᱢᱮᱱᱟᱜᱼᱟ ᱥᱮ, ᱮᱱᱠᱷᱟᱱ ᱫᱚ ᱟᱹᱰᱤ ᱪᱮᱦᱨᱟ ᱵᱩᱡᱷᱟᱹᱜ ᱠᱟᱱᱟ ᱛᱟᱵᱚᱱ᱾ ᱱᱚᱜᱼᱚ ᱱᱚᱝᱠᱟ ᱛᱟᱵᱚᱱ᱾ ᱟᱨ ᱱᱤᱛᱚᱜ ᱫᱚ ᱵᱟᱹᱭ ᱵᱟᱹᱭ ᱛᱮᱵᱚᱱ ᱨᱩᱣᱟᱹᱲ ᱤᱫᱤᱭᱮᱫ ᱛᱟᱵᱚᱱ᱾ ᱤᱧ ᱦᱚᱸ ᱱᱤᱛᱚᱜ ᱫᱚᱧ ᱫᱮᱠᱷᱟᱣ ᱯᱮ ᱛᱟᱵᱚᱱ ᱦᱟᱸᱜ, ᱪᱮᱫ ᱤᱧ ᱞᱟᱹᱭ ᱠᱟᱜ ᱛᱟᱵᱚᱱ ᱦᱟᱸᱜ, ᱤᱭᱟᱹ ᱥᱩᱭᱢᱤᱝ ᱯᱩᱞ ᱦᱟᱸᱜ, ᱟᱞᱮ ᱠᱤᱥ ᱨᱮᱭᱟᱜ ᱥᱩᱭᱢᱤᱝ ᱯᱩᱞ᱾ ᱟᱨ ᱫᱮᱞᱟ ᱵᱚᱱ ᱦᱟᱸᱜ ᱵᱷᱤᱰᱤᱭᱳ ᱢᱟᱲᱟᱝ ᱥᱮᱫ ᱧᱮᱞ ᱢᱮ ᱛᱟᱵᱚᱱ, ᱟᱨ ᱫᱮᱞᱟᱧ ᱫᱮᱠᱷᱟᱣ ᱟᱯᱮ ᱠᱟᱱᱟ ᱛᱟᱵᱚᱱ ᱦᱟᱸᱜ᱾ ᱟᱨ ᱱᱤᱛᱚᱜ ᱫᱚ ᱛᱟᱵᱚᱱ ᱦᱟᱸᱜ ᱱᱚᱣᱟ ᱟᱨᱪᱟᱨᱤ ᱯᱷᱤᱞᱰ ᱫᱚ ᱦᱟᱸᱜ ᱵᱤᱫᱟᱹᱭ ᱦᱟᱛᱟᱣ ᱦᱩᱭᱩᱜ ᱠᱟᱱᱟ᱾ ᱟᱨ ᱱᱤᱛᱚᱜ ᱫᱚᱵᱚᱱ ᱪᱟᱞᱟᱜᱼᱟ ᱛᱟᱵᱚᱱ ᱦᱟᱸᱜ ᱥᱩᱭᱢᱤᱝ ᱯᱩᱞ᱾ ᱫᱮᱞᱟ ᱵᱚᱱ ᱦᱟᱸᱜ ᱵᱷᱤᱰᱤᱭᱳ ᱛᱟᱵᱚᱱ ᱠᱚᱱᱴᱤᱱᱤᱭᱩ ᱛᱟᱦᱮᱱ ᱢᱟ᱾ ᱟᱨ ᱛᱟᱵᱚᱱ ᱵᱮᱥ ᱯᱮ ᱵᱩᱡᱷᱟᱹᱜ ᱠᱟᱱᱟ, ᱱᱤᱦᱟᱹᱛ ᱛᱟᱵᱚᱱ ᱦᱟᱸᱜ ᱤᱧ ᱞᱟᱹᱭᱟᱹᱧ ᱯᱮ ᱛᱟᱵᱚᱱ, ᱦᱮᱸ ᱞᱟ᱾ ᱡᱮᱦᱮᱛᱩ ᱦᱟᱸᱜ ᱛᱟᱵᱚᱱ ᱦᱟᱸᱜ ᱟᱹᱰᱤ ᱡᱮᱦᱮᱛᱩ ᱚᱱᱠᱟ ᱦᱟᱸᱜ ᱴᱟᱭᱤᱢ ᱯᱟᱥ ᱵᱟᱲᱟ ᱫᱟᱬᱟ ᱵᱟᱲᱟ ᱦᱩᱭ ᱞᱮᱱᱟ ᱦᱟᱸᱜ, ᱢᱟᱱᱮ ᱤᱧᱟᱹᱜ ᱨᱤᱡᱤᱱ ᱫᱚ ᱛᱟᱞᱟᱝ ᱱᱚᱣᱟ ᱜᱮ ᱛᱟᱦᱮᱸ ᱠᱟᱱᱟ ᱡᱮ ᱵᱟᱝ ᱤᱧ ᱛᱮᱦᱮᱧ ᱪᱟᱞᱟᱣ ᱠᱟᱛᱮ ᱚᱱᱟ ᱠᱮᱢᱯᱟᱥ ᱴᱩᱨ ᱨᱮᱭᱟᱜ ᱤᱧ ᱫᱮᱠᱷᱟᱣ ᱯᱮ ᱛᱟᱵᱚᱱ ᱦᱟᱸᱜ, ᱢᱟᱲᱟᱝ ᱨᱮᱦᱚᱸᱧ ᱞᱟᱹᱭ ᱠᱟᱜ ᱜᱮᱭᱟ ᱞᱟᱹᱭ ᱦᱚᱸ᱾ ᱟᱨ ᱫᱮᱞᱟ ᱵᱚᱱ ᱦᱟᱸᱜ ᱱᱤᱛᱚᱜ ᱫᱚᱵᱚ ᱧᱮᱞ ᱞᱮᱜᱮ ᱟᱞᱮ ᱠᱤᱥ ᱥᱴᱮᱰᱤᱭᱟᱢ ᱵᱟ ᱠᱤᱥ ᱤᱭᱩᱱᱤᱵᱷᱟᱨᱥᱤᱴᱤ ᱨᱮᱭᱟᱜ ᱥᱩᱭᱢᱤᱝ ᱯᱩᱞ᱾ ᱟᱨ ᱚᱱᱟ ᱥᱟᱶ ᱥᱟᱶ ᱛᱮᱦᱮᱧ ᱫᱮᱠᱷᱟᱣ ᱯᱮ ᱛᱟᱵᱚᱱ ᱦᱟᱸᱜ ᱚᱱᱟ ᱵᱤᱞᱰᱤᱝ ᱠᱚ ᱠᱮᱢᱯᱟᱥ ᱴᱩᱨ ᱨᱮᱭᱟᱜ, ᱦᱮᱸ ᱞᱟ᱾ ᱟᱨ ᱠᱮᱢᱯᱟᱥ ᱴᱩᱨ ᱨᱮᱫᱚ ᱛᱟᱵᱚᱱ ᱮᱠᱷᱮᱱ ᱠᱚᱲᱟ ᱠᱚ ᱛᱟᱦᱮᱱᱟ ᱦᱟᱸᱜ, ᱠᱚᱲᱟ ᱢᱮᱱᱟᱜ ᱠᱚᱣᱟ᱾ ᱟᱨ ᱠᱤᱪᱷᱤ ᱦᱟᱸᱜ ᱱᱚᱣᱟ ᱯᱤᱞᱟ ᱠᱚ ᱦᱮᱡ ᱟᱠᱟᱱᱟ ᱦᱟᱸᱜ ᱱᱤᱭᱟᱹ ᱫᱷᱟᱣ ᱦᱚᱞᱟ ᱢᱟᱦᱟᱸᱫᱮᱨ ᱠᱟᱛᱮ, ᱩᱱᱠᱩ ᱫᱚ ᱦᱟᱸᱜ ᱠᱚ ᱠᱩᱲᱤ ᱜᱤᱫᱽᱨᱟᱹ ᱠᱚ ᱫᱚᱦᱚ ᱟᱠᱟᱫ ᱠᱚᱣᱟ ᱢᱤᱫᱴᱟᱝ ᱵᱤᱞᱰᱤᱝ ᱨᱮᱫᱚ ᱦᱟᱸᱜ᱾ ᱟᱨ ᱫᱮᱞᱟ ᱵᱚᱱ ᱦᱟᱸᱜ ᱤᱧ ᱫᱮᱠᱷᱟᱣ ᱯᱮ ᱛᱟᱵᱚᱱ ᱵᱷᱤᱰᱤᱭᱳ ᱛᱮ ᱯᱩᱨᱟᱹ ᱢᱩᱪᱟᱹᱫ ᱫᱷᱟᱹᱵᱤᱡ ᱧᱮᱞ ᱢᱟ ᱛᱟᱵᱚᱱ᱾ ᱟᱨ ᱪᱮᱫ ᱞᱮᱠᱟ ᱵᱩᱡᱷᱟᱹᱜ ᱠᱟᱱᱟ ᱛᱟᱵᱚᱱ ᱦᱟᱸᱜ, ᱚᱱᱟ ᱦᱚᱸ ᱞᱟᱹᱭᱟᱹᱧ ᱯᱮ, ᱦᱮᱸ᱾ ᱟᱨ ᱫᱮᱞᱟ ᱵᱚᱱ ᱦᱟᱸᱜ ᱱᱤᱛᱚᱜ ᱫᱚᱵᱚᱱ ᱥᱴᱟᱨᱴ ᱠᱟᱜ ᱞᱮᱜᱮ ᱫᱮᱞᱟ᱾ ᱟᱨ ᱛᱟᱵᱚᱱ ᱱᱤᱛᱚᱜ ᱫᱚ ᱯᱷᱟᱭᱱᱟᱞ ᱥᱮᱴᱮᱨ ᱦᱩᱭᱱᱟ ᱦᱟᱸᱜ ᱚᱱᱟ ᱥᱩᱭᱢᱤᱝ ᱯᱩᱞ ᱨᱮ ᱛᱟᱵᱚᱱ᱾ ᱟᱨ ᱧᱮᱞᱤᱧ ᱯᱮ ᱪᱮᱫ ᱞᱮᱠᱟ ᱧᱮᱞᱚᱜ ᱠᱟᱱᱟ, ᱪᱮᱫ ᱞᱮᱠᱟ ᱵᱟᱝᱟ ᱦᱟᱸᱜ ᱤᱧ ᱞᱟᱹᱭᱟᱹᱧ ᱯᱮ, ᱦᱮᱸ ᱞᱟ᱾ ᱟᱨ ᱱᱤᱛᱚᱜ ᱫᱚ ᱦᱟᱸᱜ ᱢᱟᱲᱟᱝ ᱥᱮᱫ ᱵᱚ ᱪᱟᱞᱟᱣ ᱞᱮᱱ ᱜᱮ ᱵᱷᱤᱰᱤᱭᱳ᱾ ᱱᱚᱜᱼᱚ ᱱᱚᱝᱠᱟ ᱦᱟᱸᱜ, ᱱᱚᱣᱟ ᱫᱚ ᱦᱩᱰᱤᱧ ᱜᱮ ᱛᱟᱵᱚᱱ, ᱚᱱᱟ ᱫᱚ ᱦᱩᱰᱤᱧ ᱜᱮᱭᱟ, ᱱᱚᱣᱟ ᱫᱚ ᱟᱹᱰᱤ ᱛᱟᱭᱚᱢ ᱛᱮᱠᱚ ᱵᱮᱱᱟᱣ ᱠᱟᱜᱼᱟ ᱠᱚ᱾ ᱟᱨ ᱢᱟᱨᱟᱝ ᱦᱟᱸᱜ ᱫᱚ ᱦᱟᱸᱰᱮ ᱨᱮ ᱢᱮᱱᱟᱜ ᱛᱟᱵᱚᱱᱟ, ᱚᱱᱟᱧ ᱫᱮᱠᱷᱟᱣ ᱯᱮᱭᱟ, ᱦᱮᱸ ᱞᱟ᱾ ᱟᱨ ᱪᱮᱫ ᱞᱮᱠᱟ ᱵᱩᱡᱷᱟᱹᱜ ᱠᱟᱱᱟ, ᱪᱮᱫ ᱞᱮᱠᱟ ᱵᱟᱝᱟ ᱛᱟᱵᱚᱱᱟ, ᱤᱧᱟᱹᱜ ᱢᱟ ᱵᱟᱹᱧ ᱵᱟᱲᱟᱭ ᱛᱟᱵᱚᱱᱟ᱾ ᱟᱨ ᱡᱩᱫᱤ ᱵᱮᱥ ᱯᱮ ᱵᱩᱡᱷᱟᱹᱣ ᱛᱟᱵᱚᱱ, ᱱᱤᱦᱟᱹᱛ ᱞᱟᱹᱭᱟᱹᱧ ᱯᱮ᱾ ᱟᱨ ᱱᱚᱣᱟ ᱫᱚ ᱤᱧ ᱫᱚ, ᱟᱞᱮ ᱫᱚ ᱠᱚᱞᱮᱡᱽ ᱠᱮᱫ, ᱚᱱᱟ ᱠᱚᱞᱮᱡᱽ ᱯᱚᱨᱮ ᱠᱚ ᱵᱮᱱᱟᱣ ᱠᱟᱜᱼᱟ ᱚᱱᱟ ᱫᱚ ᱦᱟᱸᱜ᱾ ᱟᱞᱮ ᱯᱞᱟᱥ 2 ᱞᱮᱵᱮᱫ ᱯᱚᱨᱮ ᱠᱚ ᱵᱮᱱᱟᱣ ᱠᱟᱜᱼᱟ ᱚᱱᱟ ᱫᱚ᱾ ᱟᱨ ᱦᱟᱱᱟ ᱱᱟ ᱡᱟᱦᱟᱸ ᱯᱮ ᱧᱮᱞᱚᱜ ᱠᱟᱱᱟ ᱛᱟᱵᱚᱱ, ᱚᱱᱟ ᱫᱚ ᱦᱟᱸᱜ ᱟᱞᱮ ᱛᱤᱱᱟᱹᱜ ᱛᱟᱦᱮᱸ ᱠᱟᱱᱟᱞᱮ, ᱞᱟᱜᱽ ᱵᱷᱟᱜᱽ ᱢᱟᱱᱮ ᱫᱚᱥᱚᱢ, ᱦᱳᱭ, ᱫᱚᱥᱚᱢ ᱜᱟᱱ, ᱫᱚᱥᱚᱢ ᱤᱧ ᱚᱞᱚᱜ ᱠᱟᱱ ᱛᱟᱦᱮᱸᱫ, ᱩᱱ ᱡᱚᱠᱷᱚᱡ ᱫᱚ ᱚᱱᱟ ᱠᱚ ᱵᱮᱱᱟᱣ ᱞᱮᱫ ᱛᱟᱦᱮᱸᱫ᱾ ᱟᱨ ᱡᱩᱫᱤ ᱵᱮᱥ ᱯᱮ ᱵᱩᱡᱷᱟᱹᱣ ᱛᱟᱵᱚᱱ, ᱛᱟᱦᱚᱞᱮ ᱫᱮᱠᱷᱟᱣ ᱯᱮ ᱢᱟᱲᱟᱝ ᱥᱮᱫ, ᱦᱮᱸ ᱞᱟ᱾ ᱟᱨ ᱫᱮᱞᱟ ᱵᱚᱱ᱾ ᱟᱨ ᱱᱚᱰᱮ ᱫᱮᱞᱟ ᱛᱚ ᱱᱤᱛᱚᱜ ᱦᱟᱸᱜ, ᱱᱤᱛᱚᱜ ᱵᱮᱠ ᱠᱮᱢᱮᱨᱟ ᱥᱮᱫ ᱤᱧ ᱫᱮᱠᱷᱟᱣ ᱯᱮ ᱛᱟᱵᱚᱱ ᱦᱟᱸᱜ, ᱪᱮᱫ ᱞᱮᱠᱟ ᱵᱩᱡᱷᱟᱹᱜ ᱠᱟᱱᱟ, ᱪᱮᱫ ᱞᱮᱠᱟ ᱵᱟᱝᱟ ᱦᱟᱸᱜ᱾ ᱫᱮᱞᱟ ᱵᱚᱱ ᱟᱨ ᱱᱚᱰᱮ ᱵᱚᱱ ᱮᱦᱚᱵ ᱠᱟᱜ ᱞᱮᱜᱮ ᱫᱮᱞᱟ᱾ ᱛᱟᱵᱚᱱ ᱚᱱᱟ ᱟᱠᱪᱟᱨᱤ ᱯᱷᱤᱞᱰ ᱠᱚ ᱫᱟᱜ ᱛᱟᱵᱚᱱ, ᱚᱱᱟ ᱟᱠᱪᱟᱨᱤ ᱯᱷᱤᱞᱰ ᱠᱚ ᱫᱟᱜ ᱡᱩᱫᱤ ᱱᱚᱛᱮᱢ ᱦᱤᱡᱩᱜ ᱠᱷᱟᱱ ᱫᱚ ᱱᱚᱣᱟ ᱫᱚ ᱦᱟᱸᱜ ᱥᱩᱭᱢᱤᱝ ᱯᱩᱞ ᱠᱚ ᱢᱮᱛᱟᱜᱟᱜᱼᱟ᱾ ᱟᱨ ᱱᱚᱰᱮ ᱢᱮᱱᱟᱜ ᱛᱟᱵᱚᱱ ᱥᱩᱭᱢᱤᱝ ᱯᱩᱞ ᱫᱚ ᱦᱟᱸᱜ᱾ ᱫᱮᱞᱟ, ᱟᱨ ᱱᱚᱣᱟ ᱢᱟᱧ ᱞᱟᱹᱭ ᱠᱮᱫ ᱯᱮ ᱫᱚ, ᱱᱚᱣᱟ ᱫᱚ ᱦᱟᱸᱜ ᱟᱞᱮ ᱡᱚᱠᱷᱚᱡ ᱫᱚ ᱵᱟᱭ ᱛᱟᱦᱮᱸ ᱠᱟᱱᱟ ᱛᱟᱦᱮᱸᱫ ᱱᱚᱣᱟ ᱫᱚ᱾ ᱟᱨ ᱱᱚᱣᱟ ᱫᱚ ᱟᱞᱮ ᱱᱤᱛᱚᱜ ᱠᱚᱞᱮᱡᱽ ᱞᱮᱵᱮᱫ ᱠᱟᱛᱮ ᱦᱟᱸᱜ ᱢᱮᱱᱟᱜ ᱛᱟᱵᱚᱱᱟ᱾ ᱟᱨ ᱱᱚᱜᱼᱚ ᱱᱚᱣᱟ ᱠᱚᱨᱮ ᱦᱟᱸᱜ ᱱᱚᱜᱼᱚᱭ ᱧᱮᱞ ᱯᱮ, ᱱᱚᱣᱟ ᱠᱚᱨᱮ ᱢᱟᱱᱮ ᱤᱭᱟᱹ ᱢᱮᱱᱟᱜ ᱛᱟᱵᱚᱱᱟ, ᱜᱮᱞᱟᱨᱤ ᱠᱚ ᱫᱚᱦᱚ ᱠᱟᱜᱼᱟ, ᱟᱢᱟᱜ ᱫᱩᱲᱩᱵ ᱞᱟᱹᱜᱤᱫ ᱦᱟᱸᱜ᱾ ᱯᱟᱞᱮ ᱡᱟᱦᱟᱸ ᱨᱮᱥᱴ ᱯᱮ ᱞᱟᱹᱭᱟ, ᱤᱧ ᱦᱚᱸ ᱵᱟᱹᱧ, ᱟᱞᱮ ᱢᱟᱛᱚ ᱵᱟᱞᱮ ᱦᱮᱡ ᱵᱟᱲᱟᱜ ᱠᱟᱱᱟ ᱦᱮᱡ ᱜᱮ᱾ ᱟᱨ ᱡᱩᱫᱤ ᱛᱟᱵᱚᱱ ᱵᱷᱤᱰᱤᱭᱳ ᱠᱚ ᱵᱮᱥ ᱯᱮ ᱵᱩᱡᱷᱟᱹᱣ ᱛᱟᱵᱚᱱᱟ ᱦᱟᱸᱜ, ᱵᱟᱨ ᱵᱟᱨᱤᱧ ᱞᱟᱹᱭᱮᱫ ᱛᱟᱵᱚᱱᱟ ᱦᱟᱸᱜ, ᱞᱟᱭᱤᱠ ᱢᱟ, ᱥᱮᱭᱟᱨ ᱢᱟ ᱛᱟᱵᱚᱱ, ᱠᱚᱢᱮᱱᱴ ᱢᱟ, ᱦᱮᱸ ᱞᱟ᱾ ᱟᱨ ᱢᱟᱛᱚ ᱢᱚᱴᱷᱮ ᱢᱟᱱᱮ ᱵᱷᱤᱰᱤᱭᱳ ᱥᱮᱭᱟᱨ ᱫᱚ ᱢᱚᱴᱷᱮ ᱟᱞᱚ ᱦᱤᱲᱤᱧ ᱢᱟ᱾ ᱫᱮᱞᱟ, ᱱᱚᱣᱟ ᱠᱚᱨᱮ ᱵᱤᱞᱰᱤᱝ ᱫᱮᱠᱷᱟᱣ ᱯᱮ᱾ ᱚᱱᱛᱮ ᱨᱮ ᱵᱤᱞᱰᱤᱝ ᱢᱮᱱᱟᱜ ᱛᱟᱵᱚᱱᱟ, ᱚᱱᱛᱮ ᱨᱮ ᱛᱟᱦᱮᱱ ᱠᱟᱱᱟ ᱠᱚ ᱦᱟᱸᱜ ᱟᱞᱮᱨᱮᱱ ᱤᱭᱟᱹ ᱠᱚ, ᱢᱟᱱᱮ ᱤᱭᱟᱹ ᱠᱚᱲᱟ ᱜᱤᱫᱽᱨᱟᱹ ᱠᱚ, ᱦᱩᱰᱤᱧ ᱠᱚ ᱦᱟᱸᱜ᱾ ᱟᱨ ᱡᱩᱫᱤ ᱵᱮᱥ ᱵᱩᱡᱷᱟᱹᱜ ᱛᱟᱵᱚᱱᱟ, ᱟᱨ ᱪᱮᱫ ᱢᱮᱛᱟ ᱯᱮ ᱦᱟᱸᱜ, ᱱᱚᱝᱠᱟ ᱫᱟᱜ ᱠᱚ ᱪᱮᱫ ᱞᱮᱠᱟ ᱵᱟᱭ, ᱯᱩᱨᱟᱹ ᱥᱟᱯᱷᱟ ᱜᱮ ᱛᱟᱵᱚᱱ, ᱧᱮᱞ ᱯᱮ ᱱᱚᱜᱼᱚᱭ᱾ ᱫᱟᱜ ᱠᱚ ᱯᱩᱨᱟᱹ ᱦᱟᱱᱮ ᱚᱛ ᱠᱚ ᱫᱷᱚᱨᱟᱜ ᱠᱟᱱᱟ ᱛᱟᱵᱚᱱ, ᱵᱩᱡᱷᱟᱹᱣ ᱥᱮ? ᱢᱟᱱᱮ ᱩᱱᱟᱹᱜ ᱥᱟᱯᱷᱟ ᱫᱟᱜ ᱱᱚᱰᱮ ᱢᱮᱱᱟᱜᱼᱟ, ᱵᱩᱡᱷᱟᱹᱣ ᱪᱮ? ᱟᱨ ᱞᱟᱹᱭ ᱟᱠᱚ ᱱᱚᱰᱮ ᱫᱚ ᱯᱟᱭᱨᱟᱜ ᱟᱠᱚ, ᱯᱟᱭᱨᱟ ᱯᱚᱨᱮ ᱜᱮ ᱚᱱᱟ ᱫᱟᱜ ᱫᱚᱠᱚ ᱤᱭᱟᱹ ᱨᱩᱣᱟᱹᱲᱟ ᱦᱟᱸᱜ, ᱢᱟᱱᱮ ᱪᱮᱫ ᱠᱚᱧ ᱞᱟᱹᱭ ᱟᱯᱮᱭᱟ ᱱᱟᱦᱟᱜ, ᱠᱚ ᱵᱚᱞᱚ ᱨᱩᱣᱟᱹᱲᱟ᱾ ᱵᱚᱞᱚ ᱨᱩᱣᱟᱹᱲᱟ ᱠᱚ ᱦᱟᱸᱜ᱾ ᱟᱨ ᱦᱟᱱᱛᱮ ᱢᱟ ᱦᱟᱸᱜ ᱛᱟᱵᱚᱱ ᱵᱟᱹᱧ ᱵᱚᱞᱚᱱᱟ ᱯᱟᱞᱮ, ᱚᱱᱛᱮ ᱫᱚ ᱦᱟᱸᱜ ᱵᱚᱞᱚ ᱨᱮᱭᱟᱜ ᱪᱟᱱᱥ ᱟᱹᱰᱤ ᱠᱚᱢ ᱜᱮᱭᱟ ᱛᱟᱵᱚᱱ ᱦᱟᱸᱜ᱾ ᱚᱱᱛᱮ ᱢᱟᱱᱮ ᱪᱟᱱᱥ ᱢᱟᱱᱮ ᱪᱮᱫ ᱞᱮᱠᱟ ᱦᱟᱸᱜ, ᱚᱱᱛᱮ ᱫᱚ ᱢᱟᱱᱮ ᱟᱫᱚ ᱞᱟᱛᱟᱨ ᱜᱮᱭᱟ, ᱞᱟᱛᱟᱨ ᱦᱚᱸ ᱛᱟᱵᱚᱱ ᱟᱨ ᱟᱬᱜᱚ ᱞᱟᱹᱜᱤᱫ ᱡᱟᱭᱜᱟ ᱵᱟᱹᱱᱩᱜᱼᱟ ᱛᱟᱵᱚᱱ᱾ ᱜᱮ ᱫᱩᱣᱟᱹᱨ ᱫᱚ ᱢᱮᱱᱟᱜᱼᱟ, ᱫᱩᱣᱟᱹᱨ ᱫᱚ ᱚᱱᱟ ᱫᱩᱣᱟᱹᱨ ᱫᱚ ᱚᱱᱛᱮ ᱨᱮ ᱢᱮᱱᱟᱜᱼᱟ ᱦᱟᱸᱜ, ᱦᱮᱸ ᱞᱟ? ᱫᱩᱣᱟᱹᱨ ᱫᱚ ᱚᱱᱟ ᱦᱟᱸᱜ ᱧᱮᱞᱮᱫ ᱯᱮ ᱱᱚᱜᱼᱚ ᱱᱚᱝᱠᱟ᱾ ᱱᱚᱝᱠᱟ ᱢᱮᱱᱟᱜ ᱛᱟᱵᱚᱱ, ᱦᱮᱸ ᱞᱟ? ᱛᱟᱦᱞᱮ ᱢᱟᱲᱟᱝ ᱥᱮᱫ ᱫᱮᱠᱷᱟᱣ ᱯᱮ ᱠᱟᱱᱟ ᱟᱨᱦᱚᱸ᱾ ᱟᱨ ᱚᱱᱟ ᱵᱤᱞᱰᱤᱝ ᱯᱮ ᱧᱮᱞᱮᱫ ᱛᱟᱵᱚᱱ, ᱚᱱᱟ ᱫᱚ ᱦᱟᱸᱜ ᱤᱭᱟᱹ ᱠᱟᱱᱟ ᱛᱟᱵᱚᱱ, ᱚᱱᱟ ᱤᱭᱟᱹ ᱪᱮᱫ ᱰᱟᱭᱱᱤᱝ ᱵᱤᱞᱰᱤᱝ ᱠᱟᱱᱟ ᱛᱟᱵᱚᱱ ᱦᱟᱸᱜ᱾ ᱟᱨ ᱱᱚᱜᱼᱚ ᱱᱚᱝᱠᱟ ᱛᱟᱵᱚᱱ ᱢᱮᱱᱟᱜᱼᱟ, ᱱᱚᱜᱼᱚᱭ ᱦᱟᱸᱜ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚᱭ, ᱦᱮᱸ ᱞᱟ? ᱟᱨ ᱪᱮᱫ ᱞᱟᱹᱭ ᱯᱮ ᱛᱟᱵᱚᱱ, ᱡᱟᱦᱟᱸ ᱠᱚ ᱡᱩᱫᱤ ᱯᱮ ᱱᱚᱰᱮ ᱦᱮᱡ ᱟᱠᱟᱱᱟ ᱯᱮ ᱛᱟᱵᱚᱱ, ᱯᱟᱭᱨᱟ ᱵᱟᱲᱟ ᱟᱠᱟᱱᱟ ᱯᱮ ᱦᱟᱸᱜ, ᱤᱧ ᱱᱤᱦᱟᱹᱛᱤ ᱞᱟᱹᱭ ᱯᱮ ᱛᱟᱵᱚᱱ, ᱟᱨ ᱱᱤᱦᱟᱹᱛᱤ ᱤᱧ ᱵᱟᱲᱟᱭ ᱦᱚᱪᱚᱧ ᱯᱮ ᱡᱮ ᱵᱟᱝ ᱟᱞᱮ ᱞᱮ ᱱᱚᱰᱮ ᱞᱮ ᱦᱮᱡ ᱟᱠᱟᱱᱟ, ᱟᱞᱮ ᱯᱟᱭᱨᱟ ᱟᱠᱟᱱ ᱜᱮᱭᱟ ᱯᱟᱭᱨᱟ ᱦᱚᱸ᱾ ᱛᱚ ᱤᱧ ᱱᱤᱦᱟᱹᱛᱤ ᱦᱟᱸᱜ ᱟᱯᱮ ᱞᱟᱹᱜᱤᱫ ᱢᱤᱫᱴᱟᱝ ᱵᱷᱤᱰᱤᱭᱳ ᱧᱚᱜ ᱜᱮ ᱛᱟᱵᱚᱱ, ᱦᱮᱸ ᱞᱟ? ᱢᱟ ᱛᱚᱵᱮ ᱱᱚᱜᱼᱚᱭ ᱧᱮᱞ ᱯᱮ ᱛᱟᱵᱚᱱ ᱱᱚᱜᱼᱚᱭ᱾ ᱱᱚᱰᱮ ᱛᱟᱵᱚᱱ ᱧᱮᱞᱚᱜ ᱠᱟᱱᱟ ᱦᱟᱸᱜ, ᱵᱤᱞᱰᱤᱝ ᱠᱚ ᱯᱩᱨᱟᱹ ᱪᱮᱦᱨᱟ ᱛᱟᱵᱚᱱ, ᱚᱱᱟ ᱦᱟᱸᱜ ᱱᱟᱣᱟ ᱱᱟᱣᱟ ᱵᱤᱞᱰᱤᱝ ᱠᱚ ᱵᱮᱱᱟᱣᱮᱫᱼᱟ᱾ ᱛᱚᱵᱮ ᱟᱨᱚ ᱥᱟᱹᱨᱤ ᱠᱟᱛᱷᱟ, ᱟᱨ ᱢᱤᱫᱴᱟᱝ ᱨᱟᱹᱥᱠᱟᱹ ᱠᱟᱛᱷᱟ ᱛᱟᱵᱚᱱ ᱞᱟᱹᱭ ᱟᱯᱮ ᱠᱟᱱᱟ, ᱚᱱᱟ ᱵᱤᱞᱰᱤᱝ ᱯᱟᱹᱪᱷᱞᱟᱹ ᱨᱮ ᱢᱤᱫᱴᱟᱝ ᱦᱟᱸᱜ ᱛᱟᱵᱚᱱ ᱪᱮᱫ ᱯᱷᱮᱠᱴᱨᱤ ᱢᱮᱱᱟᱜᱼᱟ, ᱢᱟᱱᱮ ᱵᱟᱨᱭᱟ ᱯᱷᱮᱠᱴᱨᱤ, ᱢᱤᱫᱴᱟᱝ ᱫᱚ ᱤᱭᱟᱹ ᱥᱮᱣ ᱵᱮᱱᱟᱣᱟ ᱟᱨ ᱢᱤᱫᱴᱟᱝ ᱫᱚ ᱠᱷᱟᱹᱡᱟᱹᱲᱤ ᱦᱟᱸᱜ᱾ ᱟᱨ ᱟᱞᱮ ᱡᱟᱦᱟᱸ ᱠᱚ ᱢᱟᱱᱮ ᱦᱟᱸᱜ ᱤᱭᱟᱹ, ᱢᱟᱱᱮ ᱟᱹᱭᱩᱵ ᱵᱮᱲᱟ ᱦᱟᱸᱜ ᱡᱟᱦᱟᱸ ᱠᱷᱟᱹᱡᱟᱹᱲᱤ ᱠᱚ ᱵᱟᱝ ᱤᱭᱟᱹ ᱥᱮᱣ ᱵᱩᱸᱫᱤᱭᱟᱹ ᱠᱚ ᱦᱟᱸᱜ ᱫᱚ ᱱᱚᱰᱮ ᱜᱮᱠᱚ ᱵᱮᱱᱟᱣᱟ ᱛᱟᱵᱚᱱ ᱦᱟᱸᱜ᱾ ᱟᱨ ᱚᱱᱟ ᱫᱚ ᱦᱟᱸᱜ ᱡᱩᱫᱤ ᱯᱮ ᱠᱚᱢᱮᱱᱴ ᱤᱧᱟ ᱛᱟᱵᱚᱱ, ᱚᱱᱟ ᱵᱷᱤᱰᱤᱭᱳ ᱤᱧ ᱱᱤᱦᱟᱹᱛᱤᱧ ᱟᱹᱜᱩᱭᱟ ᱛᱟᱵᱚᱱ᱾ ᱟᱨ ᱡᱩᱫᱤ ᱵᱟᱯᱮ ᱞᱟᱹᱭ ᱵᱷᱳᱨ ᱢᱟ ᱦᱟᱸᱜ ᱵᱟᱹᱧ ᱟᱹᱜᱩ ᱫᱟᱲᱮᱭᱟᱜᱼᱟ ᱚᱱᱟ ᱵᱷᱤᱰᱤᱭᱳ ᱢᱟ᱾ ᱮᱱᱠᱷᱟᱱ ᱟᱯᱮ ᱠᱚᱣᱟᱜ ᱡᱩᱫᱤ ᱨᱟᱹᱥᱠᱟᱹ ᱜᱮ ᱵᱟᱹᱱᱩᱜᱼᱟ, ᱮᱱᱠᱷᱟᱱ ᱚᱱᱟ ᱠᱚ ᱱᱤᱦᱟᱹᱛ ᱦᱚᱸ ᱟᱹᱜᱩ ᱦᱚᱸ ᱦᱟᱸᱜ ᱵᱟᱹᱧ ᱵᱚᱲᱦᱮᱜ ᱠᱟᱱᱟ ᱛᱟᱵᱚᱱ᱾ ᱟᱨ ᱡᱩᱫᱤ ᱟᱯᱮ ᱯᱮ ᱞᱟᱹᱭᱟ ᱠᱷᱟᱱ ᱱᱤᱦᱟᱹᱛ ᱤᱧ ᱟᱹᱜᱩ ᱟᱯᱮᱭᱟ᱾ ᱱᱚᱜᱼᱚ ᱱᱚᱝᱠᱟ ᱢᱮᱱᱟᱜ ᱛᱟᱵᱚᱱᱟ ᱦᱟᱸᱜ᱾ ᱟᱨ ᱛᱚ ᱟᱬᱜᱚᱱ ᱛᱟᱵᱚᱱ, ᱢᱟᱱᱮ, ᱟᱨ ᱵᱟᱹᱧ ᱦᱮᱞᱟ᱾ ᱤᱭᱟᱹ ᱪᱚᱜ ᱠᱟᱱᱟ ᱪᱚᱝ ᱵᱟᱝᱟ? ᱟᱫᱚ ᱱᱚᱰᱮ ᱪᱮᱫ ᱞᱮᱠᱟ ᱧᱮᱞᱚᱜ ᱠᱟᱱᱟ, ᱦᱮᱞᱟ? ᱫᱟᱜ ᱠᱚ ᱱᱚᱜᱼᱚ ᱱᱚᱝᱠᱟ ᱧᱮᱞᱚᱜ ᱛᱟᱵᱚᱱᱟ᱾ ᱢᱟᱱᱮ, ᱱᱚᱣᱟ ᱫᱟᱜ ᱫᱚ ᱵᱚᱰᱮ ᱧᱚᱜ ᱠᱟᱱᱟ ᱛᱟᱵᱚᱱ, ᱧᱮᱞᱮᱫ ᱯᱮ ᱱᱚᱜᱼᱚᱭ᱾ ᱧᱚᱜ ᱠᱟᱱᱟ, ᱦᱮᱞᱟ? ᱟᱨ ᱱᱚᱣᱟ ᱫᱚ ᱚᱱᱟ ᱪᱮᱫ, ᱚᱱᱟ ᱫᱚ ᱱᱚᱣᱟ ᱠᱚ ᱪᱮᱫ, ᱚᱱᱟ 1, 2, 3, 4 ᱱᱟᱦᱟᱜ ᱚᱱᱟ ᱫᱩᱲᱩᱵ ᱪᱮᱫ ᱵᱟᱭ ᱧᱚᱜ ᱪᱮᱫ ᱞᱮᱠᱟ ᱦᱟᱸᱜ ᱠᱚ ᱤᱭᱟᱹ᱾ ᱱᱚᱜᱼᱚ ᱱᱚᱝᱠᱟ ᱛᱟᱵᱚᱱ, ᱦᱮᱞᱟ? ᱫᱮᱠᱷᱟᱣ ᱯᱮ ᱠᱟᱱᱟ ᱦᱟᱸᱜ᱾ ᱛᱤᱱᱟᱹᱜ ᱢᱟᱨᱟᱝ ᱛᱟᱵᱚᱱ, ᱚᱱᱟ ᱟᱹᱰᱤ ᱢᱟᱨᱟᱝ᱾ ᱟᱨ ᱱᱚᱣᱟ ᱜᱮ ᱛᱟᱵᱚᱱ ᱠᱤᱥ ᱨᱮᱭᱟᱜ ᱫᱚ ᱦᱟᱸᱜ ᱢᱟᱨᱟᱝ ᱥᱩᱭᱢᱤᱝ ᱯᱩᱞ ᱠᱟᱱᱟ ᱛᱟᱵᱚᱱ, ᱟᱨ ᱠᱤᱥ ᱨᱮᱫᱚ ᱵᱟᱹᱱᱩᱜᱼᱟ ᱛᱟᱵᱚᱱ ᱦᱟᱸᱜ, ᱡᱟᱦᱟᱸ ᱠᱤ ᱚᱱᱟ ᱠᱤᱰ ᱨᱮ ᱢᱮᱱᱟᱜ ᱛᱟᱵᱚᱱ ᱦᱟᱸᱜ, ᱦᱮᱞᱟ᱾ ᱟᱨ ᱥᱟᱨ ᱠᱚ ᱢᱮᱱᱟᱜ ᱠᱚᱣᱟ ᱪᱮ ᱵᱟᱝ, ᱵᱟᱠᱷᱟᱱ ᱠᱚ ᱫᱷᱚᱢᱠᱟᱹᱧᱟ ᱦᱟᱸᱜ᱾ ᱟᱫᱚ ᱡᱩᱫᱤ ᱠᱚ ᱫᱷᱚᱢᱠᱟᱭ ᱨᱮᱦᱚᱸ ᱪᱮᱫ ᱢᱮᱱᱟᱜᱼᱟ, ᱟᱨ ᱩᱱ ᱴᱷᱮᱱ ᱚᱱᱠᱟ ᱵᱚᱛᱚᱨ ᱛᱮ ᱨᱩᱣᱟᱹᱲ ᱦᱩᱭᱩᱜᱼᱟ᱾ ᱱᱚᱜᱼᱚᱭ ᱯᱩᱨᱟᱹ᱾ ᱟᱨ ᱱᱚᱰᱮ ᱫᱚ ᱦᱟᱸᱜ ᱠᱤᱴ ᱨᱤᱱ ᱦᱚᱸ, ᱠᱤᱴ ᱨᱤᱱ ᱦᱚᱸ, ᱠᱤᱴ ᱤᱭᱩᱱᱤᱵᱷᱟᱨᱥᱤᱴᱤ ᱨᱤᱱ ᱦᱚᱸ ᱟᱨ ᱵᱟᱝ ᱠᱤᱥ ᱤᱭᱩᱱᱤᱵᱷᱟᱨᱥᱤᱴᱤ ᱨᱤᱱ ᱦᱚᱸ ᱱᱚᱰᱮ ᱫᱚ ᱦᱟᱸᱜ ᱡᱚᱛᱚ ᱮᱠᱷᱮᱱ ᱯᱷᱨᱤ ᱛᱮᱜᱮ ᱠᱚ ᱤᱭᱟᱹᱜᱼᱟ, ᱯᱨᱮᱠᱴᱤᱥ ᱟᱠᱚ, ᱯᱟᱨᱴᱤᱥᱤᱯᱮᱴ ᱟᱠᱚ, ᱪᱮᱫ ᱦᱚᱸ ᱵᱟᱭ ᱪᱮᱠᱟᱜᱼᱟ ᱱᱚᱰᱮ ᱫᱚ, ᱦᱮᱸ᱾ ᱟᱨ ᱫᱮᱞᱟ ᱵᱚᱱ, ᱵᱷᱤᱰᱤᱭᱳ ᱢᱟ ᱵᱮᱱᱟᱣ ᱦᱩᱭᱱᱟ ᱛᱟᱵᱚᱱ ᱦᱟᱸᱜ, ᱵᱷᱤᱰᱤᱭᱳ ᱵᱮᱱᱟᱣ ᱵᱟᱹᱭ ᱵᱟᱹᱭ ᱛᱤᱧ ᱵᱮᱱᱟᱣ ᱦᱩᱭᱩᱜᱼᱟ ᱛᱟᱵᱚᱱ, ᱱᱤᱛᱚᱜ ᱦᱟᱸᱜ ᱧᱮᱞᱤᱧ ᱠᱟᱱᱟ ᱯᱮ, ᱦᱮᱸ᱾ ᱱᱚᱜᱼᱚ ᱱᱚᱝᱠᱟ ᱧᱮᱞ ᱠᱟᱜ ᱯᱮ ᱛᱟᱵᱚᱱ, ᱟᱨ ᱡᱟᱦᱟᱸ ᱠᱚᱯᱮ ᱦᱮᱡ ᱟᱠᱟᱱᱟ ᱛᱟᱵᱚᱱ ᱦᱟᱸᱜ, ᱤᱧ ᱞᱟᱹᱭᱟᱹᱧ ᱯᱮ, ᱦᱮᱸ᱾ ᱟᱨ ᱡᱟᱹᱥᱛᱤ ᱢᱟ ᱵᱟᱹᱧ ᱢᱮᱛᱟ ᱯᱮ ᱛᱟᱵᱚᱱ, ᱪᱮᱫ ᱞᱮᱠᱟ ᱛᱟᱵᱚᱱ ᱧᱮᱞᱚᱜ ᱠᱟᱱᱟ ᱵᱷᱤᱭᱩ ᱠᱚ ᱦᱟᱸᱜ ᱤᱧ ᱞᱟᱹᱭ ᱧᱚᱜ ᱟᱹᱧ ᱯᱮ᱾ ᱚᱱᱠᱟ ᱛᱟᱵᱚᱱ᱾ ᱟᱨ ᱛᱟᱵᱚᱱ ᱦᱟᱸᱜ ᱞᱟᱸᱜᱟᱧ ᱞᱟᱸᱜᱟᱭᱮᱱᱟ ᱛᱟᱵᱚᱱ᱾ ᱱᱤᱛᱚᱜ ᱫᱚ ᱦᱟᱸᱜ, ᱱᱤᱛᱚᱜ ᱫᱚ ᱵᱷᱤᱰᱤᱭᱳ ᱜᱤᱧ ᱵᱮᱱᱟᱣ ᱵᱟᱲᱟ ᱦᱩᱭ ᱠᱮᱫ ᱛᱟᱵᱚᱱ᱾ ᱟᱫᱚ ᱱᱤᱛᱚᱜ ᱫᱚ ᱦᱟᱸᱜ ᱤᱧ ᱵᱟᱹᱭ ᱵᱟᱹᱭ ᱛᱮ ᱤᱧ ᱦᱚᱸᱧ ᱪᱮᱥᱴᱟᱭᱟ ᱨᱩᱣᱟᱹᱲ ᱤᱫᱤᱭᱟᱹᱧ ᱦᱟᱸᱜ᱾ ᱱᱚᱜᱼᱚ ᱱᱚᱝᱠᱟ ᱧᱮᱞᱮᱫ ᱯᱮ ᱛᱟᱵᱚᱱ ᱦᱟᱸᱜ, ᱱᱚᱣᱟ ᱵᱮᱠᱜᱨᱟᱣᱩᱱᱰ ᱛᱟᱵᱚᱱ ᱧᱮᱞ ᱯᱮ ᱪᱮᱫ ᱞᱮᱠᱟ ᱧᱮᱞᱚᱜ ᱠᱟᱱᱟ, ᱦᱮᱸ᱾ ᱡᱩᱫᱤ ᱦᱟᱸᱜ ᱵᱮᱥ ᱯᱮ ᱵᱩᱡᱷᱟᱹᱣ ᱛᱟᱵᱚᱱᱟ, ᱱᱤᱦᱟᱹᱛ ᱞᱟᱹᱭᱟᱹᱧ ᱯᱮ ᱠᱚᱢᱮᱱᱴ ᱢᱟᱫᱽᱫᱷᱚᱢ ᱛᱮ᱾ ᱱᱚᱜᱼᱚ ᱱᱚᱝᱠᱟ ᱦᱟᱸᱜ᱾ ᱡᱟᱦᱳ, ᱟᱹᱰᱤᱧ ᱠᱚᱥᱴᱚ ᱠᱮᱫ ᱛᱟᱵᱚᱱᱟ ᱟᱯᱮ ᱠᱷᱟᱹᱛᱤᱨ ᱛᱮ᱾ ᱠᱚᱥᱴᱚ ᱢᱚᱛᱞᱚᱵ ᱪᱮᱫ ᱞᱮᱠᱟ, ᱤᱧᱟᱹᱜ ᱠᱚᱨᱢᱚ ᱛᱤᱧ ᱱᱚᱣᱟ ᱠᱟᱱᱟ ᱛᱟᱵᱚᱱ, ᱤᱧᱟᱹᱜ ᱠᱚᱨᱢᱚ ᱜᱮ ᱱᱚᱣᱟ ᱠᱟᱱᱟ ᱡᱮ ᱵᱟᱝ, ᱤᱧ ᱟᱯᱮ ᱡᱚᱛᱚ ᱤᱧ ᱠᱟᱛᱷᱟ ᱨᱮ ᱢᱟᱲᱟᱝ ᱨᱮᱜᱮᱧ ᱞᱟᱹᱭ ᱟᱠᱟᱫ ᱯᱮᱭᱟ ᱡᱮ ᱵᱟᱝ, ᱤᱧ ᱫᱚ ᱠᱤᱥ ᱨᱮ ᱛᱟᱦᱮᱱ ᱵᱷᱳᱨ ᱫᱚ᱾ ᱟᱨ ᱤᱧ ᱱᱚᱰᱮ ᱦᱟᱸᱜ ᱛᱤᱱᱟᱹᱜ ᱤᱧ ᱞᱟᱹᱭ ᱮᱱᱟ ᱛᱚ, ᱢᱟᱲᱟᱝ ᱨᱮᱧ ᱞᱟᱹᱭ ᱮᱫᱟ ᱦᱟᱸᱜ, ᱱᱚᱰᱮ ᱫᱚ ᱱᱤᱭᱟᱹ ᱵᱚᱪᱷᱚᱨ ᱦᱟᱸᱜ 13 ᱵᱚᱪᱷᱚᱨ ᱛᱤᱧ ᱪᱟᱹᱞᱩ ᱠᱟᱱᱟ, 13 ᱵᱚᱪᱷᱚᱨ, ᱦᱮᱸ᱾ 13 ᱵᱚᱪᱷᱚᱨ ᱢᱟ, 13 ᱢᱟ ᱵᱟᱝ, 14 ᱵᱚᱪᱷᱚᱨ᱾ 14 ᱵᱚᱪᱷᱚᱨ ᱛᱤᱧ ᱪᱟᱹᱞᱩ ᱠᱟᱱᱟ ᱛᱚ ᱦᱟᱸᱜ, ᱱᱚᱰᱮ ᱠᱤᱥ ᱨᱮ ᱤᱧᱟᱹᱜ ᱯᱩᱨᱟᱹᱜ ᱞᱟᱹᱜᱤᱫ ᱦᱟᱸᱜ, 14 ᱵᱚᱪᱷᱚᱨ ᱠᱚᱢᱯᱞᱤᱴᱚᱜ ᱞᱟᱹᱜᱤᱫ ᱦᱟᱸᱜ᱾ ᱟᱨ ᱤᱧ ᱞᱟᱹᱭ ᱠᱟᱜ ᱛᱟᱵᱚᱱᱟ, ᱤᱧ ᱠᱤᱥ ᱨᱮ ᱛᱟᱦᱮᱱ ᱵᱷᱳᱨ ᱫᱚ ᱡᱟᱦᱟᱸ ᱛᱤᱱᱟᱹᱜ ᱤᱧ ᱧᱮᱞ ᱟᱠᱟᱫ ᱟᱹᱧ, ᱧᱮᱞ ᱟᱹᱜᱩ ᱟᱠᱟᱫ ᱟᱹᱧ ᱤᱧ, ᱟᱨ ᱚᱱᱟ ᱫᱚ ᱡᱚᱛᱚᱧ ᱫᱮᱠᱷᱟᱣ ᱯᱮ ᱛᱟᱵᱚᱱᱟ ᱵᱷᱤᱰᱤᱭᱳ ᱢᱟᱫᱽᱫᱷᱚᱢ ᱛᱮ, ᱦᱮᱸ᱾ ᱟᱨ ᱛᱟᱵᱚᱱ ᱚᱠᱟ ᱠᱚᱨᱮᱱᱟᱜ ᱟᱨ ᱡᱩᱫᱤ ᱡᱟᱦᱟᱸᱭ ᱜᱮ ᱱᱚᱣᱟ ᱧᱮᱞ ᱯᱮ, ᱟᱨ ᱡᱩᱫᱤ ᱡᱟᱦᱟᱸᱭ ᱜᱮᱯᱮ ᱧᱮᱞᱮᱫ ᱛᱟᱵᱚᱱᱟ ᱠᱤᱥ ᱯᱤᱞᱟ ᱠᱚ ᱦᱟᱸᱜ, ᱟᱨ ᱤᱧ ᱛᱟᱵᱚᱱ ᱠᱚᱢᱮᱱᱴ ᱛᱮ ᱞᱟᱹᱭᱟᱹᱧ ᱯᱮ, ᱵᱟᱝᱟ ᱫᱟᱫᱟ ᱟᱢ ᱱᱚᱰᱮᱱᱟᱜ ᱵᱷᱤᱰᱤᱭᱳ ᱟᱹᱜᱩᱭ ᱢᱮ, ᱱᱚᱰᱮᱱᱟᱜ ᱵᱷᱤᱰᱤᱭᱳ ᱵᱟᱞᱮ ᱧᱮᱞ ᱟᱠᱟᱫᱼᱟ, ᱟᱞᱮ ᱱᱚᱰᱮᱱᱟᱜ ᱵᱷᱤᱰᱤᱭᱳ ᱵᱮᱱᱟᱣ ᱟᱹᱜᱩᱭ ᱢᱮ, ᱟᱨ ᱤᱧ ᱛᱟᱵᱚᱱ ᱱᱤᱦᱟᱹᱛ ᱤᱧ ᱵᱮᱱᱟᱣ ᱞᱟᱹᱜᱤᱫ ᱤᱧ ᱠᱩᱨᱩᱢᱩᱴᱩᱧ ᱪᱷᱩᱴᱟᱹᱜᱼᱟ᱾ ᱟᱨ ᱚᱱᱟ ᱵᱷᱤᱰᱤᱭᱳ ᱛᱟᱵᱚᱱ ᱤᱧ ᱟᱹᱜᱩ ᱟᱯᱮᱭᱟᱹᱧ ᱛᱟᱵᱚᱱ, ᱟᱨ ᱡᱩᱫᱤ ᱦᱟᱸᱜ ᱵᱟᱹᱧ ᱟᱹᱜᱩ ᱫᱟᱲᱮᱭᱟᱯᱮᱭᱟ ᱦᱟᱸᱜ, ᱤᱧ ᱢᱮᱛᱟᱹᱧ ᱯᱮ ᱛᱟᱭᱱᱚᱢ ᱛᱮ᱾ ᱟᱨ ᱡᱟᱦᱟᱸ ᱨᱮᱯᱮ ᱢᱮᱥᱮᱡᱽ ᱛᱟᱵᱚᱱ, ᱤᱧ ᱚᱸᱰᱮᱱᱟᱜ ᱜᱤᱧ ᱟᱹᱜᱩᱭᱟ ᱵᱷᱤᱰᱤᱭᱳ ᱦᱟᱸᱜ, ᱠᱤ ᱠᱤᱥ ᱵᱷᱤᱛᱨᱤ ᱨᱮᱭᱟᱜ ᱫᱚ ᱦᱟᱸᱜ᱾ ᱟᱨ ᱚᱠᱟ ᱨᱮᱦᱚᱸ ᱤᱧ ᱦᱟᱸᱜ ᱪᱮᱫ ᱦᱚᱸ ᱵᱟᱝ ᱵᱚᱛᱚᱨ, ᱢᱚᱛᱞᱚᱵ ᱪᱮᱫ ᱞᱮᱠᱟ ᱵᱚᱛᱚᱨ ᱢᱟ ᱵᱚᱛᱚᱨᱚᱜ ᱜᱮᱭᱟ, ᱟᱫᱚ ᱵᱟᱴ ᱤᱧ ᱦᱚᱸᱧ ᱪᱮᱥᱴᱟᱭᱟ ᱡᱮ ᱤᱧ ᱦᱟᱸᱜ ᱡᱚᱛᱚ ᱜᱮ ᱟᱯᱮ ᱟᱥᱟᱧ ᱯᱩᱨᱟᱹᱣ ᱛᱟᱵᱚᱱ, ᱢᱟᱱᱮ ᱚᱰᱤᱭᱮᱱᱥ ᱠᱚᱣᱟᱜ ᱰᱤᱢᱟᱱᱰ ᱢᱟ ᱱᱤᱦᱟᱹᱛᱤ ᱯᱩᱨᱟᱹᱣ ᱦᱩᱭᱩᱜ ᱜᱮᱭᱟ, ᱵᱟᱲᱟᱭᱟᱹᱧ᱾ ᱱᱤᱛᱚᱜ ᱫᱚ ᱦᱟᱸᱜ ᱵᱮᱱᱟᱣ ᱵᱟᱲᱟ ᱦᱩᱭ ᱠᱟᱛᱮ ᱦᱟᱸᱜ ᱱᱤᱛᱚᱜ ᱫᱚ ᱵᱟᱹᱭ ᱵᱟᱹᱭ ᱛᱮᱧ ᱚᱰᱚᱠ ᱤᱫᱤᱜ ᱠᱟᱱᱟ ᱛᱟᱵᱚᱱ, ᱱᱚᱜᱼᱚᱭ ᱧᱮᱞᱮᱫ ᱯᱮ ᱱᱚᱝᱠᱟ ᱢᱮᱱᱟᱜ ᱛᱟᱵᱚᱱ, ᱦᱮᱸ ᱞᱟ᱾ ᱫᱮᱞᱟ ᱱᱤᱛᱚᱜ ᱫᱚ ᱦᱟᱸᱜ ᱵᱟᱹᱭ ᱵᱟᱹᱭ ᱛᱮ ᱵᱷᱤᱰᱤᱭᱳ ᱠᱚ ᱦᱩᱭ ᱪᱟᱵᱟ ᱵᱟᱲᱟ ᱠᱟᱛᱮ ᱱᱤᱛᱚᱜ ᱫᱚ ᱦᱟᱸᱜ ᱤᱧ ᱞᱟᱦᱟ ᱤᱫᱤᱜ ᱠᱟᱱᱟ ᱛᱟᱵᱚᱱ ᱤᱧ ᱦᱚᱸ ᱦᱟᱸᱜ, ᱴᱟᱭᱤᱢ ᱠᱚ ᱦᱩᱭ ᱤᱫᱤᱜ ᱠᱟᱱᱟ ᱟᱹᱰᱤ ᱜᱟᱱ ᱦᱟᱸᱜ, ᱢᱟᱱᱮ ᱟᱹᱰᱤ ᱜᱷᱟᱹᱲᱤᱡ ᱜᱤᱧ ᱛᱟᱦᱮᱸᱭᱮᱱᱟ ᱛᱟᱵᱚᱱ ᱱᱚᱣᱟ ᱠᱚᱨᱮ᱾ ᱟᱨ ᱫᱮᱞᱟ ᱵᱚᱱ ᱦᱟᱸᱜ ᱱᱚᱜᱼᱚᱭ ᱱᱚᱝᱠᱟ ᱧᱮᱞ ᱯᱮ᱾ ᱟᱨ ᱛᱟᱵᱚᱱ ᱱᱤᱛᱚᱜ ᱢᱟ ᱵᱷᱤᱰᱤᱭᱳ ᱵᱮᱱᱟᱣ ᱦᱩᱭ ᱠᱮᱫᱟ ᱛᱟᱵᱚᱱ, ᱵᱷᱤᱰᱤᱭᱳ ᱵᱮᱱᱟᱣ ᱠᱟᱛᱮ ᱱᱤᱛᱚᱜ ᱫᱚ ᱦᱟᱸᱜ ᱤᱧ ᱨᱩᱣᱟᱹᱲ ᱠᱟᱱᱟ᱾ ᱟᱨ ᱛᱟᱵᱚᱱ ᱱᱚᱣᱟ ᱫᱚ ᱛᱟᱦᱮᱸ ᱠᱟᱱᱟ ᱛᱟᱵᱚᱱ ᱟᱞᱮ ᱠᱤᱥ ᱠᱮᱢᱯᱟᱥ ᱵᱟ ᱠᱤᱥ ᱤᱭᱩᱱᱤᱵᱷᱟᱨᱥᱤᱴᱤ ᱨᱮᱭᱟᱜ ᱠᱮᱢᱯᱟᱥ 2 ᱛᱟᱵᱚᱱ᱾ ᱟᱨ ᱠᱮᱢᱯᱟᱥ 2 ᱨᱮᱭᱟᱜ ᱛᱟᱵᱚᱱ ᱟᱨᱦᱚᱸ ᱱᱟᱦᱟᱜ ᱯᱟᱨᱴ 2ᱧ ᱟᱹᱜᱩᱭᱟ᱾ ᱪᱮᱫ ᱞᱮᱠᱟ ᱨᱮ ᱚᱱᱟ ᱯᱟᱨᱴ 2 ᱫᱚ ᱦᱟᱸᱜ ᱚᱱᱟ ᱪᱤᱠᱟᱹᱧ ᱟᱹᱜᱩᱭᱟ ᱛᱟᱵᱚᱱ, ᱚᱱᱟ ᱵᱤᱞᱰᱤᱝ ᱠᱚ ᱵᱟᱹᱧ ᱫᱮᱠᱷᱟᱣ ᱠᱟᱜ ᱛᱟᱵᱚᱱ ᱦᱟᱸᱜ, ᱚᱱᱟ ᱜᱤᱫᱽᱨᱟᱹ ᱠᱚ ᱡᱟᱦᱟᱸ ᱠᱚ ᱛᱟᱦᱮᱱ ᱠᱟᱱᱟ ᱦᱟᱸᱜ, ᱟᱨ ᱵᱟᱝ ᱟᱞᱮ ᱡᱟᱦᱟᱸ ᱨᱮᱞᱮ ᱛᱟᱦᱮᱸ ᱠᱟᱱᱟ, ᱢᱟᱱᱮ ᱯᱨᱟᱭᱢᱟᱨᱤ ᱨᱮ ᱵᱟᱝ ᱦᱟᱭ ᱥᱠᱩᱞ ᱨᱮ, ᱟᱨ ᱚᱱᱟ ᱵᱷᱤᱰᱤᱭᱳ ᱫᱚ ᱛᱟᱵᱚᱱ ᱵᱟᱹᱧ ᱟᱹᱜᱩ ᱟᱠᱟᱫᱼᱟ᱾ ᱟᱨ ᱚᱱᱟ ᱫᱚ ᱦᱟᱸᱜ, ᱚᱱᱟ ᱫᱚ ᱫᱚᱥᱟᱨ ᱵᱷᱤᱰᱤᱭᱳ ᱨᱤᱧ ᱟᱹᱜᱩᱭ ᱵᱚᱱᱟ ᱛᱟᱵᱚᱱ, ᱦᱮᱸ ᱞᱟ᱾ ᱟᱨ ᱛᱟᱵᱚᱱ ᱢᱚᱱᱮ ᱠᱚ ᱟᱞᱚᱯᱮ ᱠᱚᱥᱴᱚᱭᱟ ᱛᱟᱵᱚᱱ, ᱤᱧ ᱱᱤᱦᱟᱹᱛᱤᱧ ᱪᱮᱥᱴᱟᱭᱟᱹᱧ, ᱠᱩᱨᱩᱢᱩᱴᱩᱧ ᱪᱷᱩᱴᱟᱹᱜᱼᱟ ᱛᱟᱵᱚᱱ ᱤᱧ ᱦᱟᱸᱜ ᱚᱱᱟ ᱠᱮᱢᱯᱟᱥ 2, ᱵᱟ ᱠᱤᱥ ᱠᱮᱢᱯᱟᱥ 2 ᱨᱮᱭᱟᱜ ᱛᱟᱵᱚᱱ ᱤᱧ ᱯᱟᱨᱴ ᱵᱷᱤᱰᱤᱭᱳᱧ ᱟᱹᱜᱩ ᱜᱮ ᱞᱟᱹᱜᱤᱫ ᱠᱩᱨᱩᱢᱩᱴᱩᱧ ᱪᱷᱩᱴᱟᱹᱜᱼᱟ ᱛᱟᱵᱚᱱ ᱦᱟᱸᱜ, ᱟᱨ ᱱᱤᱦᱟᱹᱛᱤᱧ ᱟᱹᱜᱩᱭᱟ ᱛᱟᱵᱚᱱ, ᱟᱨ ᱠᱟᱛᱷᱟᱧ ᱮᱢᱟ ᱯᱮ ᱠᱟᱱᱟ᱾ ᱟᱨ ᱫᱮᱞᱟ ᱱᱤᱛᱚᱜ ᱫᱚ ᱦᱟᱸᱜ ᱱᱟᱥᱮ ᱱᱟᱥᱮ ᱵᱚ ᱪᱟᱞᱟᱜ ᱵᱟᱹᱭ ᱵᱟᱹᱭ ᱛᱮ᱾ ᱟᱨ ᱱᱤᱛᱚᱜ ᱫᱚ ᱦᱟᱸᱜ ᱚᱱᱟ ᱯᱩᱠᱷᱨᱤ ᱨᱮᱭᱟᱜ ᱱᱟᱥᱮᱱᱟᱜ ᱡᱷᱚᱞᱚᱠ ᱤᱧ ᱫᱮᱠᱷᱟᱣ ᱧᱚᱜ ᱯᱮ ᱛᱟᱵᱚᱱᱟ᱾ ᱟᱨ ᱢᱟᱲᱟᱝ ᱵᱷᱤᱰᱤᱭᱳ ᱨᱮ ᱞᱟᱹᱭ ᱞᱮᱫ ᱡᱮ ᱚᱱᱟ ᱯᱩᱠᱷᱨᱤ ᱨᱮ ᱦᱟᱸᱜ, ᱯᱩᱠᱷᱨᱤ ᱫᱟᱫᱟ, ᱯᱩᱠᱷᱨᱤ ᱵᱟᱹᱧ ᱟᱹᱜᱩ ᱠᱟᱫ ᱯᱮᱭᱟ ᱦᱟᱸᱜ, ᱚᱱᱟ ᱱᱤᱦᱟᱹᱛᱤ ᱚᱱᱟ ᱯᱩᱠᱷᱨᱤ ᱨᱮᱭᱟᱜ ᱵᱷᱤᱰᱤᱭᱳ ᱦᱚᱸᱧ ᱟᱹᱜᱩ ᱟᱯᱮᱭᱟ ᱛᱟᱵᱚᱱ ᱦᱟᱸᱜ᱾ ᱟᱨ ᱡᱩᱫᱤ ᱦᱟᱸᱜ ᱵᱮᱥ ᱯᱮ ᱵᱩᱡᱷᱟᱹᱣ ᱠᱷᱟᱱ ᱱᱤᱦᱟᱹᱛᱤ ᱞᱟᱹᱭᱟᱹᱧ ᱯᱮ᱾ ᱟᱨ ᱫᱮᱞᱟ ᱱᱤᱛᱚᱜ ᱫᱚ ᱦᱟᱸᱜ ᱯᱩᱠᱷᱨᱤ ᱥᱮᱫ ᱵᱚᱱ ᱞᱟᱦᱟ ᱤᱫᱤᱜᱼᱟ ᱛᱟᱵᱚᱱ, ᱪᱮᱫ ᱞᱮᱠᱟ ᱧᱮᱞᱚᱜ ᱠᱟᱱᱟ ᱦᱟᱸᱜ, ᱪᱮᱫ ᱞᱮᱠᱟ ᱵᱟᱝᱟ᱾ ᱯᱟᱪᱷᱮ ᱦᱟᱹᱠᱩ ᱠᱚ ᱢᱟᱨᱟᱝ ᱢᱟᱨᱟᱝ ᱮᱱᱟ, ᱟᱞᱮ ᱡᱮᱛᱮ ᱞᱮ ᱛᱟᱦᱮᱸ ᱠᱟᱱᱟ ᱯᱨᱟᱭᱢᱟᱨᱤ ᱡᱚᱠᱷᱚᱡ, ᱩᱱᱠᱩ ᱫᱚ ᱦᱟᱸᱜ ᱦᱟᱹᱠᱩ ᱠᱚ ᱵᱮᱰᱮ ᱠᱚ ᱩᱛᱩ ᱞᱮ ᱛᱟᱦᱮᱸ ᱱᱚᱰᱮ ᱠᱤᱥ ᱨᱤᱱ, ᱱᱚᱣᱟ ᱯᱩᱠᱷᱨᱤ ᱨᱤᱱ ᱛᱟᱵᱚᱱ᱾ ᱱᱤᱛᱚᱜ ᱫᱚ ᱦᱟᱸᱜ ᱵᱟᱹᱭ ᱵᱟᱹᱭ ᱛᱤᱧ ᱵᱮᱱᱟᱣ ᱤᱫᱤ ᱠᱟᱛᱮᱧ ᱚᱰᱚᱠ ᱤᱫᱤᱜ ᱠᱟᱱᱟ᱾ ᱟᱨ ᱱᱚᱣᱟ ᱵᱤᱞᱰᱤᱝ ᱡᱟᱦᱟᱸ ᱧᱮᱞᱚᱜ ᱠᱟᱱᱟ ᱛᱟᱵᱚᱱ, ᱱᱚᱣᱟ ᱵᱤᱞᱰᱤᱝ ᱨᱮᱫᱚ ᱪᱮᱫ ᱦᱚᱸ ᱢᱟᱲᱟᱝ ᱠᱚᱫᱚ ᱵᱟᱭ ᱛᱟᱦᱮᱸ ᱠᱟᱱ ᱛᱟᱦᱮᱸᱫ, ᱯᱩᱨᱟᱹ ᱞᱟᱴᱟ ᱜᱮ ᱛᱟᱦᱮᱸ ᱠᱟᱱᱟ᱾ ᱟᱨ ᱱᱚᱰᱮ ᱫᱚ ᱚᱱᱟ ᱵᱚᱸᱜᱟ ᱠᱚ ᱵᱮᱱᱟᱣ ᱵᱟᱲᱟᱭᱮᱫ ᱠᱚ ᱛᱟᱦᱮᱸᱫ, ᱫᱷᱤᱨᱤ ᱵᱚᱸᱜᱟ ᱠᱚ, ᱚᱱᱟ ᱢᱚᱱᱫᱤᱨ ᱠᱚᱨᱮ ᱠᱚ ᱵᱮᱱᱟᱣ ᱞᱟᱹᱜᱤᱫ ᱦᱟᱸᱜ, ᱢᱟᱱᱮ ᱢᱚᱱᱫᱤᱨ ᱨᱮ ᱡᱟᱦᱟᱸ ᱠᱚ ᱞᱟᱜᱟᱣ ᱠᱚᱣᱟ ᱛᱟᱵᱚᱱ᱾ ᱟᱨ ᱱᱚᱣᱟ ᱠᱚᱨᱮ ᱛᱟᱦᱮᱸᱫ ᱱᱩᱠᱩ ᱵᱚᱸᱜᱟ ᱠᱚ ᱵᱮᱱᱟᱣ ᱵᱟᱲᱟ ᱠᱚ ᱛᱟᱦᱮᱸᱫ ᱫᱷᱤᱨᱤ ᱠᱚᱨᱮ᱾ ᱟᱨ ᱱᱚᱣᱟ ᱠᱚᱨᱮ ᱦᱚᱸ ᱛᱟᱦᱮᱸᱫ ᱵᱷᱤᱰᱤᱭᱳᱧ ᱵᱮᱱᱟᱣ ᱵᱟᱲᱟ ᱠᱟᱫ ᱜᱮᱭᱟ ᱛᱟᱵᱚᱱ, ᱚᱱᱟ ᱵᱷᱤᱰᱤᱭᱳ ᱦᱟᱸᱜ ᱤᱧ ᱦᱟᱸᱜ ᱱᱤᱦᱟᱹᱛᱤᱧ ᱫᱮᱠᱷᱟᱣ ᱯᱮ ᱛᱟᱵᱚᱱᱟ, ᱚᱱᱟ ᱵᱷᱤᱰᱤᱭᱳ ᱚᱠᱟ ᱵᱷᱤᱰᱤᱭᱳᱧ ᱵᱮᱱᱟᱣ ᱠᱟᱜ ᱱᱚᱰᱮ ᱦᱟᱸᱜ᱾ ᱟᱨ ᱛᱟᱵᱚᱱ ᱱᱤᱛᱚᱜ ᱦᱟᱸᱜ ᱞᱟᱸᱜᱟ ᱦᱚᱸᱧ ᱞᱟᱸᱜᱟ ᱤᱫᱤᱭᱮᱱᱟ ᱟᱹᱰᱤ ᱡᱳᱨ᱾ ᱟᱨ ᱱᱚᱣᱟ ᱯᱟᱹᱪᱷᱞᱟᱹ ᱨᱮᱜᱮ ᱦᱟᱸᱜ ᱛᱟᱵᱚᱱ ᱚᱱᱟ ᱪᱮᱫ ᱚᱱᱟ ᱠᱷᱟᱹᱡᱟᱹᱲᱤ ᱠᱚ ᱟᱛᱟᱭᱟᱠᱚ, ᱠᱷᱟᱹᱡᱟᱹᱲᱤ ᱠᱚᱠᱚ ᱟᱨ ᱚᱱᱟ ᱵᱩᱸᱫᱤᱭᱟᱹ ᱠᱚ ᱪᱮ ᱥᱮᱣ ᱠᱚᱠᱚ ᱵᱮᱱᱟᱣᱟ ᱱᱚᱰᱮ ᱜᱮ ᱦᱟᱸᱜ, ᱦᱮᱸ ᱞᱟ᱾ ᱟᱨ ᱫᱮᱞᱟ ᱵᱚᱱ ᱦᱟᱸᱜ ᱛᱚ ᱵᱟᱹᱭ ᱵᱟᱹᱭ ᱛᱮᱵᱚᱱ ᱞᱟᱦᱟ ᱤᱫᱤᱭᱟ ᱛᱟᱵᱚᱱ ᱦᱟᱸᱜ, ᱪᱮᱫ ᱞᱮᱠᱟ ᱯᱮ ᱵᱩᱡᱷᱟᱹᱣᱟ, ᱪᱮᱫ ᱞᱮᱠᱟ ᱵᱟᱝᱟ, ᱛᱟᱵᱚᱱ ᱤᱧ ᱞᱟᱹᱭᱟᱹᱧ ᱯᱮ ᱱᱤᱦᱟᱹᱛ ᱜᱮ᱾ ᱟᱨ ᱱᱤᱛᱚᱜ ᱫᱚ ᱦᱟᱸᱜ ᱯᱩᱠᱷᱨᱤᱧ ᱫᱮᱠᱷᱟᱣ ᱧᱚᱜ ᱯᱮᱭᱟ ᱵᱟᱹᱭ ᱵᱟᱹᱭ ᱦᱟᱸᱜ, ᱛᱟᱨᱯᱚᱨᱮ ᱯᱩᱠᱷᱨᱤ ᱫᱚ ᱟᱫᱷᱟ ᱢᱟᱱᱮ ᱦᱟᱯ ᱜᱮ ᱦᱟᱯ ᱜᱤᱧ ᱫᱮᱠᱷᱟᱣ ᱯᱮ ᱛᱟᱵᱚᱱᱟ ᱦᱟᱸᱜ, ᱯᱩᱨᱟᱹ ᱯᱷᱩᱞ ᱫᱚ ᱵᱟᱹᱧ ᱫᱮᱠᱷᱟᱣ ᱫᱟᱲᱮᱭᱟᱵᱚᱱᱟ᱾ ᱯᱷᱩᱞ ᱫᱚ ᱦᱟᱸᱜ ᱫᱚᱦᱲᱟ ᱵᱷᱤᱰᱤᱭᱳ ᱨᱤᱧ ᱞᱟᱹᱭ ᱠᱟᱜ ᱯᱮᱭᱟ ᱦᱟᱸᱜ, ᱚᱱᱟ ᱫᱚ ᱫᱚᱥᱟᱨ ᱵᱷᱤᱰᱤᱭᱳ ᱨᱤᱧ ᱟᱹᱜᱩᱭ ᱛᱟᱵᱚᱱᱟ ᱦᱟᱸᱜ, ᱦᱮᱸ᱾ ᱟᱨ ᱱᱚᱝᱠᱟ ᱡᱟᱦᱟᱸ ᱱᱚᱜᱼᱚᱭ ᱪᱮᱫ ᱠᱚ ᱞᱟᱹᱭᱟ ᱚᱱᱟ ᱥᱩᱭᱢᱤᱝ ᱯᱩᱞ ᱠᱚᱢᱯᱞᱮᱠᱥ ᱱᱚᱜᱼᱚ ᱱᱚᱝᱠᱟ ᱧᱮᱞᱚᱜ ᱠᱟᱱᱟ ᱦᱟᱸᱜ, ᱱᱚᱜᱼᱚᱭ ᱚᱞ ᱠᱟᱱᱟ ᱛᱟᱵᱚᱱᱟ ᱦᱟᱸᱜ᱾ ᱪᱮᱫ ᱚᱞ ᱠᱟᱱᱟ? ᱥᱩᱭᱢᱤᱝ ᱯᱩᱞ ᱠᱚᱢᱯᱞᱮᱠᱥ ᱚᱞ ᱠᱟᱱᱟ ᱛᱟᱵᱚᱱᱟ ᱦᱟᱸᱜ, ᱱᱚᱜᱼᱚᱭ ᱧᱮᱞ ᱫᱟᱲᱮᱭᱟᱜ ᱠᱟᱱᱟ ᱯᱮ, ᱦᱮᱸ᱾ ᱟᱨ ᱫᱮᱞᱟ ᱛᱚᱵᱮ ᱯᱩᱠᱷᱨᱤ ᱥᱮᱫ ᱱᱟᱥᱮ ᱱᱟᱥᱮ ᱵᱚ ᱫᱮᱠᱷᱟᱣ ᱧᱚᱜᱟ ᱟᱨ ᱵᱚ ᱞᱟᱦᱟ ᱤᱫᱤᱭᱟ ᱛᱚᱵᱮ ᱦᱟᱸᱜ᱾ ᱱᱚᱰᱮ ᱜᱮ ᱦᱟᱸᱜ ᱵᱷᱤᱰᱤᱭᱳ ᱫᱚᱧ ᱢᱩᱪᱟᱹᱫᱟ ᱛᱟᱵᱚᱱ ᱦᱟᱸᱜ, ᱚᱱᱟ ᱯᱩᱠᱷᱨᱤ ᱱᱟᱥᱮ ᱱᱟᱥᱮ ᱫᱮᱠᱷᱟᱣ ᱧᱚᱜᱟ ᱟᱨ ᱵᱷᱤᱰᱤᱭᱳ ᱫᱚᱧ ᱢᱩᱪᱟᱹᱫᱟ ᱛᱟᱵᱚᱱ ᱦᱟᱸᱜ᱾ ᱟᱨ ᱫᱮᱞᱟ ᱵᱚᱱ ᱦᱮᱡ ᱦᱮᱡ ᱛᱮᱜᱮᱧ ᱦᱮᱡ ᱥᱮᱴᱮᱨ ᱮᱱᱟ ᱚᱱᱟ ᱯᱩᱠᱷᱨᱤ ᱛᱟᱵᱚᱱ ᱦᱟᱸᱜ᱾ ᱟᱫᱚ ᱚᱱᱟ ᱯᱩᱠᱷᱨᱤᱧ ᱫᱮᱠᱷᱟᱣ ᱧᱚᱜ ᱟᱯᱮ ᱛᱟᱵᱚᱱ ᱪᱮᱫ ᱞᱮᱠᱟ ᱵᱩᱡᱷᱟᱹᱜ ᱠᱟᱱᱟ ᱛᱟᱵᱚᱱ᱾ ᱟᱨ ᱱᱚᱣᱟ ᱨᱮᱭᱟᱜ ᱯᱟᱨᱴ 2 ᱵᱷᱤᱰᱤᱭᱳ ᱫᱚ ᱦᱟᱸᱜ ᱱᱤᱦᱟᱹᱛ ᱤᱧ ᱟᱹᱜᱩ ᱟᱯᱮ ᱛᱟᱵᱚᱱ ᱦᱟᱸᱜ᱾ ᱚᱱᱟ ᱢᱟᱱᱮ ᱤᱧ ᱞᱟᱹᱭ ᱠᱟᱜ ᱡᱮ ᱯᱩᱠᱷᱨᱤ ᱫᱚ ᱦᱟᱸᱜ ᱛᱟᱵᱚᱱ ᱯᱟᱨᱥᱚᱱᱟᱞ ᱵᱷᱤᱰᱤᱭᱳ ᱟᱹᱜᱩ ᱠᱟᱛᱮᱧ ᱦᱤᱡᱩᱜᱼᱟ ᱛᱟᱵᱚᱱ ᱦᱟᱸᱜ᱾ ᱟᱫᱚ ᱛᱚ ᱱᱮ ᱱᱤᱝᱠᱟᱹᱧ ᱫᱮᱠᱷᱟᱣ ᱵᱟᱲᱟ ᱟᱯᱮ ᱠᱟᱱᱟ ᱛᱟᱵᱚᱱ ᱦᱟᱸᱜ᱾ ᱱᱤᱛᱚᱜ ᱦᱟᱸᱜ ᱟᱨ ᱟᱞᱮ ᱯᱩᱠᱷᱨᱤ ᱫᱚ ᱦᱟᱸᱜ ᱢᱟᱱᱮ ᱠᱤᱥ ᱨᱮᱭᱟᱜ ᱯᱩᱠᱷᱨᱤ ᱫᱚ ᱦᱟᱸᱜ ᱵᱟᱨᱭᱟᱜᱼᱟ, ᱢᱟᱱᱮ ᱵᱟᱨᱭᱟ ᱯᱩᱠᱷᱨᱤ ᱢᱮᱱᱟᱜᱼᱟ ᱦᱟᱸᱜ ᱢᱟᱨᱟᱝ ᱢᱟᱨᱟᱝ ᱜᱮ ᱛᱟᱵᱚᱱ ᱦᱮᱸ᱾ ᱟᱨ ᱱᱚᱰᱮ ᱟᱨ ᱚᱱᱮ ᱞᱟᱹᱭ ᱠᱟᱛᱮ ᱠᱟᱛᱷᱟ ᱦᱟᱸᱜ ᱚᱱᱮ ᱦᱟᱹᱠᱩ ᱫᱚ ᱦᱟᱸᱜ ᱱᱚᱰᱮ ᱠᱚ ᱩᱛᱩ ᱞᱮ ᱛᱟᱦᱮᱸᱫ ᱢᱟᱲᱟᱝ ᱫᱚ, ᱟᱞᱮ ᱡᱮᱛᱮ ᱯᱨᱟᱭᱢᱟᱨᱤ ᱛᱟᱦᱮᱸ ᱠᱟᱱᱟᱞᱮ᱾ ᱦᱟᱹᱠᱩ ᱠᱚ ᱫᱤᱱ ᱢᱟᱱᱮ ᱨᱚᱵᱤᱵᱟᱨ ᱨᱚᱵᱤᱵᱟᱨ ᱫᱤᱱ ᱠᱚ ᱩᱛᱩ ᱞᱮ ᱛᱟᱦᱮᱸᱱ᱾ ᱵᱟᱨᱭᱟ ᱯᱩᱠᱷᱨᱤ ᱦᱟᱸᱜ, ᱢᱤᱫᱴᱟᱝ ᱫᱚ ᱱᱚᱜᱼᱚ ᱱᱟ ᱯᱟᱦᱴᱟ ᱫᱚ ᱱᱚᱜᱼᱚᱭ ᱢᱤᱫᱴᱟᱝ ᱱᱚᱣᱟ ᱯᱟᱦᱴᱟ ᱢᱮᱱᱟᱜ ᱛᱟᱵᱚᱱᱟ ᱟᱨ ᱢᱤᱫᱴᱟᱝ ᱦᱟᱱᱟ ᱯᱟᱦᱴᱟ ᱦᱟᱸᱜ, ᱡᱟᱦᱟᱸᱧ ᱫᱮᱠᱷᱟᱣ ᱯᱮ ᱛᱟᱵᱚᱱᱟ ᱦᱟᱸᱜ᱾ ᱟᱨ ᱫᱮᱞᱟ ᱵᱚᱱ ᱟᱨ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ ᱛᱟᱵᱚᱱ᱾ ᱟᱨ ᱤᱧ ᱞᱟᱹᱭ ᱠᱮᱫ ᱯᱮ ᱛᱟᱵᱚᱱᱟ, ᱟᱨ ᱡᱩᱫᱤ ᱵᱷᱤᱰᱤᱭᱳ ᱯᱮ ᱠᱩᱥᱤᱭᱟᱜ ᱠᱟᱱᱟ ᱛᱟᱵᱚᱱ, ᱱᱤᱦᱟᱹᱛ ᱟᱯᱮ ᱥᱮᱭᱟᱨ ᱢᱟ, ᱠᱚᱢᱮᱱᱴ ᱢᱟ ᱛᱟᱵᱚᱱ, ᱟᱨ ᱞᱟᱭᱤᱠ ᱢᱟ, ᱟᱨ ᱢᱚᱴᱷᱮ ᱵᱟᱞᱟ ᱦᱩᱰᱤᱧ ᱢᱟ, ᱦᱮᱸ᱾ ᱟᱨ ᱱᱚᱣᱟ ᱯᱩᱠᱷᱨᱤ ᱨᱮᱭᱟᱜ ᱵᱷᱤᱰᱤᱭᱳ ᱟᱨ ᱚᱱᱟ ᱠᱮᱢᱯᱟᱥ 2, ᱠᱤᱥ ᱠᱮᱢᱯᱟᱥ 2 ᱨᱮᱭᱟᱜ ᱯᱟᱨᱴ 2 ᱵᱷᱤᱰᱤᱭᱳ ᱛᱟᱵᱚᱱ ᱤᱧ ᱱᱤᱦᱟᱹᱛ ᱤᱧ ᱟᱹᱜᱩ ᱟᱯᱮᱭᱟ᱾ ᱟᱨ ᱛᱟᱺᱜᱤ ᱨᱮ ᱛᱟᱦᱮᱱ ᱢᱮ ᱛᱟᱵᱚᱱ, ᱟᱨ ᱡᱩᱫᱤ ᱵᱮᱥ ᱯᱮ ᱵᱩᱡᱷᱟᱹᱣ ᱛᱟᱵᱚᱱ, ᱱᱤᱦᱟᱹᱛ ᱜᱮ ᱞᱟᱭᱤᱠ ᱢᱟ, ᱟᱨ ᱵᱟᱝ ᱤᱧᱟᱹᱜ ᱱᱚᱣᱟ ᱵᱷᱤᱰᱤᱭᱳ ᱠᱚ ᱥᱮᱭᱟᱨ ᱢᱟ ᱡᱟᱹᱥᱛᱤ, ᱡᱟᱫᱟ ᱥᱮ ᱡᱟᱫᱟ᱾ ᱟᱨ ᱫᱮᱞᱟ ᱵᱚᱱ ᱱᱤᱛᱚᱜ ᱫᱚ ᱡᱟᱹᱥᱛᱤ ᱠᱚ ᱵᱟᱝ ᱰᱮᱨᱤ ᱠᱟᱛᱮ ᱱᱤᱛᱚᱜ ᱫᱚ ᱵᱟᱹᱭ ᱵᱟᱹᱭ ᱛᱮ ᱨᱩᱣᱟᱹᱲ ᱟᱵᱚᱱ ᱦᱟᱸᱜ᱾ ᱱᱚᱜᱼᱚ ᱱᱚᱝᱠᱟ ᱛᱟᱵᱚᱱ ᱦᱟᱸᱜ, ᱱᱤᱛᱚᱜ ᱫᱚᱧ ᱯᱩᱠᱷᱨᱤ ᱨᱮᱭᱟᱜ ᱵᱷᱤᱰᱤᱭᱳ ᱵᱤᱱ ᱵᱮᱱᱟᱣ ᱠᱮᱫ ᱛᱟᱵᱚᱱ ᱵᱮᱱᱟᱣ ᱢᱟ, ᱟᱨ ᱱᱚᱣᱟ ᱨᱮᱭᱟᱜ ᱯᱟᱨᱴ 2 ᱵᱷᱤᱰᱤᱭᱳ ᱫᱚ ᱦᱟᱸᱜ ᱱᱤᱦᱟᱹᱛ ᱤᱧ ᱟᱹᱜᱩᱭᱟ ᱛᱟᱵᱚᱱ ᱦᱟᱸᱜ, ᱤᱧ ᱞᱟᱹᱭ ᱟᱠᱟᱫ ᱯᱮᱭᱟ᱾ ᱟᱨ ᱱᱚᱰᱮ ᱟᱞᱮ ᱠᱤᱥ ᱨᱮᱫᱚ ᱦᱟᱸᱜ ᱵᱟᱨᱭᱟ ᱛᱟᱵᱚᱱ ᱯᱩᱠᱷᱨᱤ ᱢᱮᱱᱟᱜᱼᱟ᱾ ᱟᱨ ᱫᱮᱞᱟ ᱱᱤᱛᱚᱜ ᱫᱚ ᱦᱟᱸᱜ ᱚᱱᱟ ᱯᱩᱠᱷᱨᱤ ᱠᱚ ᱦᱟᱸᱜ ᱤᱧ ᱢᱮᱱ ᱚᱱᱟ ᱢᱟᱧ ᱫᱮᱠᱷᱟᱣ ᱯᱮ ᱛᱟᱵᱚᱱ ᱫᱮᱠᱷᱟᱣ ᱢᱟ᱾ ᱟᱨ ᱱᱤᱛᱚᱜ ᱫᱚ ᱦᱟᱸᱜ ᱪᱮᱫ ᱤᱧ ᱞᱟᱹᱭ ᱠᱮᱫ ᱯᱮᱭᱟ, ᱚᱱᱟ ᱠᱤᱥ ᱠᱮᱢᱯᱟᱥ 2, ᱠᱮᱢᱯᱟᱥ, ᱦᱳᱭ, ᱠᱤᱥ ᱠᱮᱢᱯᱟᱥ, ᱠᱤᱥ ᱤᱭᱩᱱᱤᱵᱷᱟᱨᱥᱤᱴᱤ ᱨᱮᱭᱟᱜ ᱠᱮᱢᱯᱟᱥ 2 ᱛᱟᱵᱚᱱ ᱦᱟᱸᱜ ᱤᱧ ᱫᱮᱠᱷᱟᱣ ᱯᱮᱭᱟ ᱟᱨ ᱱᱮᱠᱥᱴ ᱵᱷᱤᱰᱤᱭᱳ ᱨᱮ᱾ ᱟᱨ ᱫᱮᱞᱟ ᱵᱚᱱ ᱱᱤᱛᱚᱜ ᱡᱟᱹᱥᱛᱤ ᱠᱚ ᱵᱟᱝ ᱨᱚᱲ ᱠᱟᱛᱮ ᱱᱤᱛᱚᱜ ᱫᱚ ᱦᱟᱸᱜ ᱱᱚᱰᱮ ᱜᱮ ᱵᱷᱤᱰᱤᱭᱳ ᱫᱚ ᱢᱩᱪᱟᱹᱫ ᱠᱟᱜᱼᱟ᱾ ᱟᱨ ᱫᱮᱞᱟ ᱵᱚᱱ ᱡᱩᱫᱤ ᱵᱷᱤᱰᱤᱭᱳ ᱯᱮ ᱠᱩᱥᱤᱭᱟᱜ ᱛᱟᱵᱚᱱ, ᱱᱤᱦᱟᱹᱛ ᱥᱮᱭᱟᱨ ᱢᱟ, ᱠᱚᱢᱮᱱᱴ ᱢᱟ ᱛᱟᱵᱚᱱ ᱦᱟᱸᱜ᱾ ᱱᱚᱰᱮ ᱥᱟᱨ ᱠᱚ ᱦᱮᱱᱟᱜ ᱠᱚᱣᱟ ᱦᱟᱸᱜ, ᱢᱟᱱᱮ ᱵᱷᱤᱰᱤᱭᱳ ᱵᱮᱱᱟᱣ ᱦᱚᱸ ᱚᱱᱠᱟ ᱵᱚᱛᱚᱨ ᱫᱷᱟᱨᱟ ᱵᱩᱡᱷᱟᱹᱜ ᱠᱟᱱᱟ ᱛᱟᱵᱚᱱ᱾ ᱢᱟᱱᱮ ᱯᱟᱪᱷᱮ ᱪᱮᱫ ᱠᱚ ᱵᱮᱱᱟᱣ ᱚᱱᱟ ᱪᱮᱠᱟ, ᱤᱧ ᱡᱟᱹᱥᱛᱤ ᱦᱚᱸ ᱵᱟᱹᱧ ᱨᱚᱲᱮᱫᱼᱟ, ᱨᱚᱲ ᱦᱚᱸ ᱯᱟᱪᱷᱮ ᱢᱟᱱᱮ ᱢᱟᱱᱟ, ᱢᱟᱱᱮ ᱚᱠᱟ ᱞᱮᱠᱟ ᱢᱟᱱᱟ ᱫᱚ ᱵᱟᱭ ᱢᱟᱱᱟ ᱛᱟᱵᱚᱱᱟ, ᱢᱟᱱᱮ ᱟᱞᱮ ᱢᱟ ᱱᱚᱰᱮ ᱦᱩᱰᱤᱧ ᱜᱤᱫᱽᱨᱟᱹ ᱱᱚᱰᱮ ᱢᱮᱱᱟᱜ ᱞᱮᱭᱟ ᱥᱮ᱾ ᱟᱨ ᱫᱮᱞᱟ ᱵᱚᱱ ᱱᱤᱛᱚᱜ ᱫᱚ ᱦᱟᱸᱜ ᱤᱧ ᱵᱟᱹᱭ ᱵᱟᱹᱭ ᱛᱮ ᱨᱩᱣᱟᱹᱲ ᱤᱫᱤᱭᱮᱫ ᱛᱟᱵᱚᱱ᱾ ᱟᱨ ᱪᱮᱫ ᱞᱮᱠᱟ ᱵᱩᱡᱷᱟᱹᱜ ᱠᱟᱱᱟ ᱦᱟᱸᱜ, ᱤᱧ ᱱᱤᱦᱟᱹᱛ ᱵᱟᱲᱟᱭ ᱦᱚᱪᱚᱧ ᱯᱮ᱾ ᱟᱨ ᱟᱹᱰᱤ ᱫᱤᱱ ᱢᱟᱱᱮ ᱱᱤᱭᱟᱹ ᱢᱮᱥᱟ ᱛᱟᱵᱚᱱ ᱦᱟᱸᱜ ᱛᱤᱱᱟᱹᱜ ᱢᱟᱱᱮ 3 ᱵᱚᱨᱥᱚ ᱥᱮ 4 ᱵᱚᱨᱥᱚ ᱜᱟᱱ ᱦᱩᱭ ᱠᱟᱱᱟ, ᱱᱚᱣᱟ ᱱᱤᱛᱚᱜ ᱫᱚ ᱵᱟᱹᱧ ᱞᱮᱵᱮᱫ ᱠᱟᱫ ᱛᱟᱵᱚᱱᱟ ᱦᱟᱸᱜ᱾ ᱢᱟᱲᱟᱝ ᱡᱟᱦᱟᱸ ᱟᱹᱰᱤ ᱫᱤᱱ ᱞᱮᱵᱮᱫ ᱟᱠᱟᱫ ᱦᱩᱰᱤᱧ ᱵᱮᱲᱟ ᱨᱮ, ᱟᱨ ᱯᱞᱟᱥ 2 ᱯᱚᱨᱮ ᱫᱚ ᱦᱟᱸᱜ, ᱯᱞᱟᱥ 3 ᱯᱚᱨᱮ ᱫᱚ ᱦᱟᱸᱜ ᱢᱚᱴᱷᱮ ᱵᱟᱹᱧ ᱞᱮᱵᱮᱫ ᱟᱠᱟᱫ ᱛᱟᱵᱚᱱ᱾ ᱟᱨ +2 ᱨᱮᱦᱚᱸ, ᱢᱚᱛᱞᱚᱵ +2 ᱯᱷᱟᱥᱴ ᱤᱭᱟᱨ ᱨᱤᱧ ᱦᱮᱡ ᱵᱟᱲᱟᱜ ᱛᱟᱦᱮᱱ, +2 ᱯᱷᱟᱥᱴ ᱤᱭᱟᱨ ᱨᱮ, ᱟᱨ +2 ᱥᱮᱠᱮᱱᱰ ᱤᱭᱟᱨ ᱯᱚᱨᱮ ᱢᱟ ᱡᱚᱛᱚ ᱦᱟᱱᱛᱮ ᱠᱚ ᱤᱫᱤ ᱠᱮᱫ ᱞᱮᱠᱷᱟᱱ ᱱᱚᱣᱟ, ᱟᱨ ᱱᱚᱛᱮ ᱦᱮᱡ ᱦᱚᱸ ᱟᱹᱰᱤ ᱢᱩᱥᱠᱤᱞ ᱜᱮ ᱵᱩᱡᱷᱟᱹᱜ ᱠᱟᱱᱟ ᱛᱟᱵᱚᱱ᱾ ᱟᱨ ᱱᱚᱜᱼᱚ ᱱᱚᱝᱠᱟ ᱢᱮᱱᱟᱜᱼᱟ ᱦᱟᱸᱜ᱾ ᱟᱨ ᱫᱮᱞᱟ ᱱᱤᱛᱚᱜ ᱫᱚ ᱦᱟᱸᱜ ᱱᱚᱰᱮ ᱜᱤᱧ ᱢᱩᱪᱟᱹᱫᱮᱫ ᱛᱟᱵᱚᱱ ᱵᱷᱤᱰᱤᱭᱳ ᱫᱚ᱾ ᱟᱨ ᱡᱩᱫᱤ ᱵᱷᱤᱰᱤᱭᱳ ᱵᱮᱥ ᱯᱮ ᱵᱩᱡᱷᱟᱹᱣᱮᱫ ᱛᱟᱵᱚᱱ, ᱤᱧ ᱱᱤᱦᱟᱹᱛ ᱵᱟᱰᱟᱭ ᱦᱚᱪᱚᱧ ᱯᱮ ᱟᱨ ᱠᱚᱢᱮᱱᱴ ᱟᱹᱧ ᱯᱮ᱾ ᱟᱨ ᱫᱟᱫᱟ, ᱚᱱᱟ ᱯᱚᱨᱮ ᱚᱠᱟᱨᱮ ᱵᱷᱤᱰᱤᱭᱳᱧ ᱟᱹᱜᱩᱭ ᱛᱟᱵᱚᱱᱟ ᱦᱟᱸᱜ, ᱟᱨ ᱤᱧ ᱞᱟᱹᱭ ᱠᱮᱫ ᱯᱮ ᱦᱟᱸᱜ ᱯᱩᱠᱷᱨᱤ ᱨᱮᱭᱟᱜ ᱯᱟᱨᱴ 1 ᱵᱷᱤᱰᱤᱭᱳᱧ ᱟᱹᱜᱩᱭᱟ ᱛᱟᱵᱚᱱᱟ, ᱚᱱᱟ ᱢᱟ ᱪᱮᱫ ᱯᱟᱨᱴ 2 ᱵᱷᱤᱰᱤᱭᱳᱧ ᱟᱹᱜᱩᱭᱟ ᱛᱟᱵᱚᱱᱟ, ᱟᱨ ᱠᱤᱥ ᱠᱮᱢᱯᱟᱥ 2 ᱨᱮᱭᱟᱜ ᱢᱤᱫᱴᱟᱝ ᱯᱟᱨᱴ 2 ᱵᱷᱤᱰᱤᱭᱳᱧ ᱟᱹᱜᱩᱭᱟ ᱦᱟᱸᱜ ᱛᱟᱵᱚᱱ, ᱡᱟᱦᱟᱸ ᱨᱮ ᱠᱚᱲᱟ ᱠᱚ ᱛᱟᱦᱮᱱ ᱠᱟᱱᱟ ᱦᱟᱸᱜ, ᱟᱨ ᱤᱧ ᱦᱚᱸ ᱚᱠᱟᱨᱮᱧ ᱛᱟᱦᱮᱸ ᱠᱟᱱᱟ ᱚᱱᱠᱟ ᱵᱤᱞᱰᱤᱝ ᱨᱮ, ᱚᱱᱟᱧ ᱫᱮᱠᱷᱟᱣ ᱯᱮ ᱛᱟᱵᱚᱱᱟ ᱦᱟᱸᱜ᱾ ᱟᱨ ᱫᱮᱞᱟ ᱵᱚᱱ, ᱛᱮᱦᱮᱧᱟᱜ ᱵᱷᱤᱰᱤᱭᱳ ᱛᱟᱵᱚᱱ ᱱᱚᱰᱮ ᱨᱤᱧ ᱢᱩᱪᱟᱹᱫᱮᱫ ᱛᱟᱵᱚᱱᱟ᱾ ᱡᱩᱫᱤ ᱵᱮᱥ ᱵᱩᱡᱷᱟᱹᱜ ᱛᱟᱵᱚᱱ, ᱱᱤᱦᱟᱹᱛ ᱤᱧ ᱵᱟᱰᱟᱭ ᱦᱚᱪᱚᱧ ᱯᱮ᱾ ᱟᱨ ᱫᱮᱞᱟ ᱵᱚᱱ ᱡᱟᱹᱥᱛᱤ ᱵᱟᱝ ᱰᱮᱨᱤ ᱠᱟᱛᱮ ᱱᱚᱰᱮ ᱵᱷᱤᱰᱤᱭᱳᱧ ᱢᱩᱪᱟᱹᱫ ᱛᱟᱵᱚᱱᱟ᱾ ᱢᱟ ᱛᱚᱵᱮ ᱥᱟᱱᱟᱢ ᱠᱚ ᱡᱚᱦᱟᱨ᱾